ᱞᱚᱵᱟ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱤᱛᱚᱜ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱮᱭᱟᱭ ᱜᱚᱴᱟᱝ ᱯᱚᱱᱚᱛ ᱟᱨ ᱵᱟᱨᱭᱟ ᱛᱟᱞᱢᱟ ᱥᱟᱥᱮᱛ ᱴᱚᱴᱷᱟ ᱨᱮ ᱥᱤᱢᱟᱹ ᱟᱲᱮ ᱰᱟᱦᱟᱨ ᱜᱟᱶᱛᱟ, BRO, ᱵᱮᱱᱟᱣ ᱟᱠᱟᱫ 125 ᱜᱚᱴᱟᱝ ᱯᱟᱱᱛᱷᱟ ᱠᱚᱭ ᱩᱰᱷᱟᱹᱣ ᱥᱟᱹᱜᱩᱱ ᱠᱮᱫᱟ᱾ ᱩᱰᱷᱟᱹᱣᱱᱟ ᱟᱠᱷᱲᱟ ᱨᱮ ᱫᱩᱜ ᱫᱟᱨᱟᱢ ᱢᱚᱱᱛᱨᱤ ᱫᱚᱭ ᱢᱮᱱ ᱠᱮᱫᱟ, ᱡᱟᱦᱟᱸᱭ ᱥᱮᱱᱟ ᱡᱟᱣᱟᱱ ᱟᱨ BRO ᱨᱮᱱ ᱠᱟᱹᱢᱤᱭᱟᱹ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫᱟ, ᱱᱚᱣᱟ ᱯᱟᱱᱛᱷᱟ ᱫᱚ ᱩᱱᱠᱩᱣᱟᱜ ᱩᱭᱦᱟᱹᱨ ᱫᱤᱥᱟᱹ ᱥᱚᱯᱨᱚᱫ ᱮᱱᱟ᱾ ᱞᱟᱫᱟᱠᱷ ᱨᱮ ᱱᱟᱣᱟ ᱜᱮ ᱵᱮᱱᱟᱣ ᱟᱠᱟᱱ ᱥᱮᱠ ᱴᱮᱱᱮᱞ ᱫᱚ ᱫᱷᱩᱯᱟᱹᱴ ᱨᱮᱭᱟᱲ ᱨᱮ ᱡᱚᱯᱚᱲ ᱵᱮᱵᱚᱥᱛᱷᱟ ᱱᱟᱯᱟᱭ ᱫᱚᱦᱚᱭ ᱞᱟᱹᱜᱤᱫ ᱜᱚᱲᱚᱭ ᱮᱢᱟ᱾ ᱚᱥᱟᱢᱚᱨᱤᱠ ᱩᱰᱟᱹᱱ ᱪᱚᱞᱟᱪᱚᱞ ᱢᱚᱱᱛᱨᱚᱠ ᱫᱚ ᱩᱥᱟᱹᱨᱟ ᱩᱰᱟᱹᱱ ᱥᱟᱸᱜᱷᱟᱨᱤᱭᱟᱹ ᱠᱚᱣᱟᱜ ᱴᱤᱠᱤᱴ ᱵᱟᱵᱚᱫ ᱥᱟᱨᱮᱡ ᱴᱟᱠᱟ ᱮᱢ ᱠᱟᱜ ᱞᱟᱹᱜᱤᱫ ᱤᱱᱰᱤᱜᱳ ᱩᱰᱟᱹᱱ ᱜᱟᱶᱛᱟᱭ ᱢᱮᱱ ᱟᱠᱟᱣᱟᱫᱮᱭᱟ᱾ ᱛᱮᱦᱮᱧ ᱧᱤᱫᱟᱹ 8 ᱴᱟᱲᱟᱝ ᱢᱩᱫᱽᱨᱮ ᱛᱷᱩᱠᱟᱹᱢ ᱫᱚᱦᱚ ᱟᱠᱟᱱ ᱩᱰᱟᱹᱱ ᱵᱟᱵᱚᱫ ᱥᱟᱸᱜᱷᱟᱨᱤᱭᱟᱹ ᱠᱚᱣᱟᱜ ᱴᱤᱠᱤᱴ ᱨᱮᱱᱟᱜ ᱠᱟᱹᱣᱰᱤ ᱨᱩᱣᱟᱹᱲ ᱠᱟᱜ ᱦᱩᱭᱩᱜᱼᱟ ᱢᱮᱱᱛᱮ ᱢᱚᱱᱛᱨᱚᱠ ᱫᱚᱭ ᱢᱮᱱ ᱟᱠᱟᱫᱟ᱾ ᱚᱱᱟ ᱵᱮᱜᱚᱨ ᱩᱰᱟᱹᱱ ᱛᱷᱩᱠᱟᱹᱢ ᱫᱚᱦᱚ ᱟᱠᱟᱱ ᱠᱷᱟᱹᱛᱤᱨ ᱡᱟᱦᱟᱸᱭ ᱥᱟᱸᱜᱷᱟᱨᱤᱭᱟᱹ ᱠᱚᱣᱟᱜ ᱫᱟᱬᱟᱱ ᱯᱟᱱᱛᱷᱟ ᱵᱚᱫᱚᱞ ᱦᱩᱭ ᱟᱠᱟᱱᱟ, ᱩᱱᱠᱩᱣᱟᱜ ᱴᱤᱠᱤᱴ ᱪᱮᱛᱟᱱ ᱚᱠᱟ ᱞᱮᱠᱟᱱᱟᱜ ᱦᱚᱸ ᱞᱮᱵᱷᱤ ᱥᱮ ᱮᱴᱟᱜᱟᱜ ᱪᱟᱨᱡᱽ ᱦᱟᱛᱟᱣ ᱵᱟᱝ ᱜᱟᱱᱚᱜᱼᱟ᱾ ᱱᱚᱣᱟ ᱦᱩᱠᱩᱢ ᱵᱟᱝ ᱢᱟᱱᱟᱣ ᱵᱟᱛᱟᱣ ᱞᱮᱠᱷᱟᱱ ᱤᱱᱰᱤᱜᱳ ᱵᱤᱨᱩᱫᱽ ᱨᱮ ᱟᱹᱰᱤ ᱩᱨᱤᱡ ᱵᱮᱵᱚᱥᱛᱷᱟ ᱦᱟᱛᱟᱣᱼᱟ ᱢᱮᱱᱛᱮ ᱢᱚᱱᱛᱨᱚᱠ ᱰᱚᱜᱚᱨ ᱨᱮ ᱵᱟᱲᱟᱭ ᱧᱟᱢ ᱟᱠᱟᱱᱟ᱾ ᱩᱰᱟᱹᱱ ᱯᱚᱨᱤᱥᱮᱵᱟ ᱫᱷᱟᱱ ᱫᱷᱟᱥᱮᱨ ᱟᱠᱟᱱ ᱛᱮ ᱥᱟᱸᱜᱷᱟᱨᱤᱭᱟᱹ ᱠᱚ ᱫᱤᱥᱟᱹ ᱵᱟᱹᱲᱛᱤ ᱵᱷᱤᱲ ᱥᱟᱢᱵᱲᱟᱣ ᱞᱟᱹᱜᱤᱫ ᱯᱩᱨᱩᱵ ᱨᱮᱞ ᱦᱟᱣᱲᱟ ᱱᱤᱭᱩ ᱫᱤᱞᱞᱤ ᱟᱨ ᱥᱤᱭᱟᱞᱫᱟ ᱞᱳᱠᱢᱟᱱᱱᱚ ᱛᱤᱞᱚᱠ ᱥᱴᱮᱥᱚᱱ ᱛᱟᱞᱟᱨᱮ ᱵᱤᱥᱮᱥ ᱴᱨᱮᱱ ᱪᱟᱞᱟᱣ ᱞᱟᱹᱜᱤᱫ ᱠᱟᱛᱷᱟ ᱜᱚᱴᱟ ᱟᱠᱟᱱᱟ᱾ ᱜᱟᱯᱟ 8 ᱰᱤᱥᱮᱢᱵᱚᱨ ᱦᱟᱣᱲᱟ ᱱᱤᱭᱩ ᱫᱤᱞᱞᱤ ᱥᱯᱮᱥᱟᱞ ᱫᱚ ᱧᱤᱫᱟᱹ 11 ᱴᱟᱲᱟᱝ ᱨᱮ ᱦᱟᱣᱲᱟ ᱠᱷᱚᱱ ᱟᱨ ᱫᱟᱨᱟᱭ ᱠᱟᱱ 10 ᱰᱤᱥᱮᱢᱵᱚᱨ ᱥᱮᱛᱟᱜ 7 ᱴᱟᱲᱟᱝ 30 ᱴᱤᱲᱤᱡ ᱨᱮ ᱱᱤᱭᱩ ᱫᱤᱞᱞᱤ ᱦᱟᱣᱲᱟ ᱥᱯᱮᱥᱟᱞ ᱱᱤᱭᱩ ᱫᱤᱞᱞᱤ ᱥᱴᱮᱥᱚᱱ ᱠᱷᱚᱱ ᱮ ᱟᱲᱟᱜᱟ᱾ ᱥᱤᱭᱟᱞᱫᱟ ᱞᱳᱠᱢᱟᱱᱱᱚ ᱛᱤᱞᱚᱠ ᱥᱯᱮᱥᱟᱞ ᱫᱚ ᱥᱤᱭᱟᱞᱫᱟ ᱠᱷᱚᱱ ᱜᱟᱯᱟ ᱧᱤᱫᱟᱹ 11 ᱴᱟᱲᱟᱝ 10 ᱴᱤᱲᱤᱡ ᱨᱮᱭ ᱟᱲᱟᱜᱟ ᱟᱨ ᱨᱩᱣᱟᱹᱲ ᱴᱨᱮᱱ ᱫᱚ 11 ᱰᱤᱥᱮᱢᱵᱚᱨ ᱥᱮᱛᱟᱜ 6 ᱴᱟᱲᱟᱝ ᱞᱳᱠᱢᱟᱱᱱᱚ ᱛᱤᱞᱚᱠ ᱥᱴᱮᱥᱚᱱ ᱠᱷᱚᱱᱮ ᱟᱲᱟᱜᱟ᱾ ᱥᱟᱸᱜᱷᱟᱨᱤᱭᱟᱹ ᱠᱚᱣᱟᱜ ᱥᱩᱵᱤᱫᱷᱟ ᱫᱤᱥᱟᱹ ᱩᱛᱛᱚᱨ ᱯᱩᱨᱩᱵ ᱥᱤᱢᱟᱹ ᱨᱮᱞ ᱫᱚ 18 ᱜᱚᱴᱟᱝ ᱡᱩᱫᱟᱹ ᱡᱩᱫᱟᱹ ᱴᱨᱮᱱ ᱨᱮ ᱜᱩᱴ 20 ᱜᱚᱴᱟᱝ ᱠᱳᱪ ᱮ ᱠᱷᱚᱡᱟ ᱟᱠᱟᱫᱟ ᱢᱮᱱᱛᱮ ᱵᱟᱲᱟᱭ ᱧᱟᱢ ᱟᱠᱟᱱᱟ᱾ ᱦᱚᱞᱟ ᱠᱷᱚᱱ ᱮᱦᱚᱵ ᱠᱟᱛᱮ ᱯᱮ ᱢᱟᱦᱟ ᱨᱮ ᱫᱤᱥᱚᱢ ᱨᱮᱱᱟᱜ ᱡᱩᱫᱟᱹ ᱡᱩᱫᱟᱹ ᱴᱚᱴᱷᱟ ᱨᱮ 49 ᱜᱚᱴᱟᱝ ᱵᱤᱥᱮᱥ ᱴᱨᱮᱱ ᱯᱚᱨᱤᱥᱮᱵᱟ ᱮᱢ ᱞᱟᱹᱜᱤᱫ ᱮ ᱞᱟᱹᱭ ᱯᱟᱥᱱᱟᱣ ᱟᱠᱟᱫᱟ ᱨᱮᱞᱣᱮ᱾ ᱨᱟᱵᱟᱝ ᱠᱷᱮᱯ ᱨᱮ ᱟᱹᱰᱤ ᱜᱟᱱ ᱩᱰᱟᱹᱱ ᱦᱟᱹᱯᱤᱫ ᱠᱟᱜ ᱟᱨ ᱟᱹᱛᱷᱟᱹᱢ ᱵᱷᱤᱲ ᱦᱩᱭᱩᱜ ᱠᱟᱱ ᱫᱤᱥᱟᱹ ᱱᱚᱣᱟ ᱵᱤᱥᱮᱥ ᱴᱨᱮᱱ ᱠᱚᱫᱚ ᱪᱟᱹᱞᱩᱜ ᱠᱟᱱᱟ᱾ ᱨᱮᱞ ᱥᱟᱸᱜᱷᱟᱨ ᱠᱮᱨᱢᱮᱧ ᱛᱮ ᱵᱟᱲᱦᱟᱣ ᱠᱟᱱ ᱤᱫᱤ ᱛᱮ ᱱᱚᱣᱟ ᱯᱟᱹᱣᱲᱤ ᱫᱚ ᱞᱟᱦᱟ ᱦᱩᱭᱩᱜ ᱠᱟᱱᱟ᱾ ᱢᱚᱫᱽᱫᱷᱚ ᱨᱮᱞᱣᱮ ᱨᱮ ᱯᱩᱱᱮ ᱠᱷᱚᱱ ᱵᱮᱝᱜᱟᱞᱩᱨᱩ, ᱯᱩᱱᱮ ᱠᱷᱚᱱ ᱫᱤᱞᱞᱤ ᱟᱨ ᱢᱩᱢᱵᱟᱭ ᱠᱷᱚᱱ ᱫᱤᱞᱞᱤ ᱜᱷᱟᱞᱚᱜ ᱡᱩᱫᱟᱹ ᱡᱩᱫᱟᱹ ᱨᱩᱴ ᱨᱮ 44 ᱜᱚᱴᱟᱝ ᱵᱤᱥᱮᱥ ᱴᱨᱮᱱ ᱯᱚᱨᱤᱥᱮᱵᱟ ᱮᱢᱚᱜᱚᱜ ᱠᱟᱱᱟ᱾ ᱯᱚᱪᱷᱤᱢ ᱨᱮᱞᱣᱮ ᱨᱮ ᱵᱷᱤᱣᱟᱱᱤ ᱠᱷᱚᱱ ᱢᱩᱢᱵᱟᱭ ᱟᱨ ᱢᱩᱢᱵᱟᱭ ᱠᱷᱚᱱ ᱥᱩᱠᱩᱨᱵᱚᱥᱛᱤ ᱜᱷᱟᱞᱚᱜ ᱟᱭᱢᱟ ᱨᱩᱴ ᱨᱮ ᱮᱭᱟᱭ ᱜᱚᱴᱟᱝ ᱴᱨᱮᱱ ᱪᱟᱞᱟᱜᱼᱟ᱾ ᱚᱱᱠᱟᱜᱮ ᱫᱚᱠᱷᱤᱱ ᱢᱚᱫᱽᱫᱷᱚ ᱨᱮᱞᱣᱮ ᱪᱮᱨᱟᱯᱚᱞᱞᱤ ᱠᱷᱚᱱ ᱥᱟᱞᱤᱢᱟᱨ, ᱥᱮᱠᱚᱱᱫᱨᱟᱵᱟᱫᱽ ᱠᱷᱚᱱ ᱪᱮᱱᱱᱟᱭ ᱮᱜᱽᱢᱳᱨ ᱟᱨ ᱦᱟᱭᱫᱨᱟᱵᱟᱫᱽ ᱠᱷᱚᱱ ᱢᱩᱢᱵᱟᱭ, ᱱᱚᱣᱟ ᱯᱮᱭᱟ ᱵᱤᱥᱮᱥ ᱴᱨᱮᱱ ᱪᱟᱞᱟᱜᱼᱟ᱾ ᱫᱚᱞ ᱨᱮᱱᱟᱜ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱱᱚᱫᱤᱭᱟ ᱟᱨ ᱠᱳᱪᱵᱤᱦᱟᱨ ᱥᱟᱸᱜᱷᱟᱨ ᱨᱮ ᱥᱮᱱᱚᱜ ᱠᱟᱱᱟ᱾ ᱫᱟᱨᱟᱭ ᱠᱟᱱ 9 ᱢᱟᱹᱦᱤᱛ ᱩᱱᱤ ᱫᱚ ᱠᱳᱪᱵᱤᱦᱟᱨ ᱨᱮᱱᱟᱜ ᱨᱟᱥ ᱢᱮᱞᱟ ᱰᱟᱹᱦᱤ ᱟᱨ 11 ᱢᱟᱹᱦᱤᱛ ᱦᱤᱞᱚᱜ ᱫᱚ ᱱᱚᱫᱤᱭᱟ ᱨᱮᱱᱟᱜ ᱠᱨᱤᱥᱱᱚᱱᱚᱜᱚᱨ ᱨᱮ ᱛᱟᱲᱟᱢ ᱥᱟᱸᱜᱷᱟᱨ ᱟᱨ ᱡᱟᱱᱟᱨᱣᱟ ᱨᱮ ᱛᱟᱦᱮᱱᱟ᱾ ᱢᱩᱠᱷᱭᱚᱢᱚᱱᱛᱨᱤ ᱥᱟᱸᱜᱷᱟᱨ ᱫᱤᱥᱟᱹ ᱠᱟᱛᱮ ᱱᱤᱨᱟᱹᱭ ᱥᱟᱯᱲᱟᱣᱱᱟ ᱵᱟᱲᱦᱟᱣ ᱟᱠᱟᱱᱟ᱾ ᱞᱳᱠᱥᱚᱵᱷᱟ ᱨᱮ ᱜᱟᱯᱟ ᱵᱚᱱᱫᱮ ᱢᱟᱛᱚᱨᱚᱢ ᱨᱮᱱᱟᱜ 115 ᱟᱱᱟᱜ ᱥᱮᱨᱢᱟ ᱯᱩᱨᱟᱹᱣ ᱤᱫᱤ ᱠᱟᱛᱮ ᱢᱤᱫ ᱵᱤᱥᱮᱥ ᱜᱟᱞᱚᱪ ᱟᱠᱷᱲᱟ ᱮᱦᱚᱵᱚᱜᱼᱟ᱾ ᱥᱚᱨᱠᱟᱨᱤ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱫᱚᱭ ᱮᱦᱚᱵᱟ᱾ ᱥᱚᱝᱥᱚᱫ ᱥᱟᱛᱟᱢ ᱨᱤᱱᱤᱡ ᱢᱚᱱᱛᱨᱤ ᱢᱟᱱᱚᱛᱟᱱ ᱠᱤᱨᱮᱱ ᱨᱤᱡᱤᱡᱩ ᱦᱟᱱᱟ ᱦᱟᱯᱛᱟ ᱨᱮ ᱠᱷᱚᱵᱚᱨ ᱛᱟᱞᱟᱛᱮ ᱢᱮᱱ ᱟᱠᱟᱫᱟ, ᱚᱠᱛᱚ 12 ᱴᱟᱲᱟᱝ ᱠᱷᱚᱱ ᱫᱤᱱᱚᱢᱟᱱ ᱱᱚᱣᱟ ᱜᱟᱞᱚᱪ ᱟᱠᱷᱲᱟ ᱫᱚ ᱛᱟᱦᱮᱱᱟ᱾ ᱞᱳᱠᱥᱚᱵᱷᱟ ᱨᱤᱱᱤᱡ ᱪᱟᱭᱨᱮᱛ ᱢᱟᱱᱚᱛᱟᱱ ᱳᱢ ᱵᱤᱲᱞᱟ ᱣᱟᱜ ᱟᱹᱭᱩᱨ ᱛᱮᱱᱟᱜ ᱥᱟᱱᱟᱢ ᱫᱚᱞ ᱠᱚᱣᱟᱜ ᱫᱩᱯᱩᱲᱩᱵ ᱨᱮ ᱱᱚᱣᱟ ᱠᱟᱛᱷᱟ ᱫᱚ ᱴᱷᱟᱹᱣᱠᱟᱹ ᱟᱠᱟᱱᱟ᱾ 8 ᱰᱤᱥᱮᱢᱵᱚᱨ ᱦᱤᱞᱚᱜ ᱵᱚᱱᱫᱮ ᱢᱟᱛᱚᱨᱚᱢ ᱤᱫᱤ ᱠᱟᱛᱮ ᱜᱟᱯᱟᱞᱢᱟᱨᱟᱣ ᱦᱩᱭᱩᱜᱚᱜᱼᱟ᱾ ᱵᱟᱪᱷᱱᱤᱛ ᱟᱹᱱᱟᱹᱨᱩ ᱤᱫᱤ ᱠᱟᱛᱮ ᱜᱟᱯᱟᱞᱢᱟᱨᱟᱣ ᱦᱩᱭᱩᱜᱼᱟ ᱟᱨ 9 ᱰᱤᱥᱮᱢᱵᱚᱨ᱾ ᱯᱚᱪᱷᱤᱢ ᱢᱮᱫᱽᱱᱤᱯᱩᱨ ᱨᱮ ᱢᱮᱱᱟᱜ ᱵᱮᱞᱫᱟ ᱨᱮᱭᱟᱜ ᱥᱟᱢᱯᱩᱨᱟ ᱨᱮ ᱠᱚᱲᱟ ᱥᱟᱶᱛᱟ ᱨᱮᱱ ᱦᱩᱞᱜᱟᱹᱨᱤᱭᱟᱹ ᱜᱩᱨ ᱟᱠᱟᱱ ᱵᱩᱫᱷᱨᱟᱭ ᱥᱤᱝ, ᱠᱷᱩᱫᱤᱨᱟᱢ ᱥᱤᱝ ᱟᱨ ᱥᱚᱱᱱᱟᱥᱤ ᱥᱤᱝ ᱣᱟᱜ ᱩᱱᱩᱭᱦᱟᱹᱨ ᱟᱠᱷᱲᱟ ᱛᱮᱦᱮᱧ ᱵᱷᱟᱨᱚᱛ ᱫᱤᱥᱚᱢ ᱟᱹᱫᱤᱵᱟᱹᱥᱤ ᱠᱚᱲᱟ ᱥᱚᱢᱟᱡᱽ ᱠᱚᱞᱭᱟᱱ ᱥᱚᱝᱜᱚᱴᱷᱚᱱ ᱯᱟᱦᱴᱟ ᱠᱷᱚᱱ ᱥᱟᱯᱲᱟᱣ ᱮᱱᱟ᱾ ᱱᱚᱰᱮ ᱚᱞ ᱤᱱᱰᱤᱭᱟ ᱢᱟᱬᱛᱮ ᱥᱩᱛᱨᱮᱛ ᱢᱟᱱᱚᱛᱟᱱ ᱠᱟᱨᱛᱤᱠ ᱠᱩᱢᱟᱨ ᱥᱤᱝ, ᱨᱮᱰᱤᱭᱳ ᱟᱨᱴᱤᱥᱴ ᱠᱮᱱᱫᱨᱤᱭᱚ ᱠᱚᱢᱤᱴᱤ ᱨᱮᱱᱤᱡ ᱯᱟᱨᱥᱮᱛ ᱢᱟᱱᱚᱛᱟᱱ ᱥᱚᱝᱠᱚᱨ ᱠᱩᱢᱟᱨ ᱥᱤᱝ, ᱠᱮᱱᱫᱨᱤᱭᱚ ᱠᱚᱢᱤᱴᱤ ᱡᱟᱭᱨᱮᱛ ᱢᱟᱱᱚᱛᱟᱱ ᱡᱳᱥᱮᱯᱷ ᱥᱤᱝ, ᱢᱩᱬᱩᱫ ᱩᱱᱩᱫᱩᱜᱤᱡ ᱡᱮᱞᱟ ᱠᱚᱢᱤᱴᱤ ᱢᱟᱱᱚᱛᱟᱱ ᱪᱚᱱᱫᱨᱚ ᱢᱳᱦᱚᱱ ᱥᱤᱝ, ᱯᱟᱨᱥᱮᱛ ᱢᱟᱱᱚᱛᱟᱱ ᱫᱷᱤᱨᱮᱱ ᱥᱤᱝ ᱜᱷᱟᱞᱚ ᱟᱭᱢᱟ ᱧᱩᱢ ᱩᱨᱩᱢ ᱜᱟᱹᱠᱷᱩᱲ ᱥᱮᱞᱮᱫ ᱨᱮᱠᱚ ᱛᱟᱦᱮᱸ ᱠᱟᱱᱟ ᱢᱮᱱᱛᱮ ᱥᱮᱱᱴᱨᱟᱞ ᱠᱚᱢᱤᱴᱤ ᱨᱤᱱᱤᱡ ᱢᱟᱬᱛᱮ ᱥᱩᱛᱨᱮᱛ ᱢᱟᱱᱚᱛᱟᱱ ᱠᱟᱨᱛᱤᱠ ᱠᱩᱢᱟᱨ ᱥᱤᱝ ᱮ ᱵᱟᱲᱟᱭ ᱦᱚᱪᱚ ᱟᱠᱟᱫ ᱞᱮᱭᱟ᱾ ᱠᱳᱞᱠᱟᱛᱟ ᱨᱮ ᱛᱮᱦᱮᱧ ᱥᱚᱱᱟᱛᱚᱱ ᱥᱚᱝᱥᱠᱨᱤᱛᱤ ᱥᱚᱝᱥᱛᱷᱟ ᱠᱩᱨᱩᱢᱩᱴᱩ ᱛᱮ 5 ᱞᱟᱠᱷ ᱠᱟᱱᱴᱟ ᱛᱮ ᱜᱤᱛᱟ ᱯᱟᱲᱦᱟᱣ ᱥᱟᱯᱲᱟᱣ ᱞᱮᱱᱟ᱾ ᱢᱟᱨᱟᱝ ᱯᱮᱲᱟ ᱞᱮᱠᱟᱛᱮ ᱥᱮᱞᱮᱫ ᱨᱮᱭ ᱛᱟᱦᱮᱸ ᱠᱟᱱᱟ ᱜᱮᱭᱟᱱᱚᱱᱫᱚ ᱢᱚᱦᱟᱨᱟᱡᱽ᱾ ᱵᱨᱤᱜᱮᱰ ᱯᱮᱨᱮᱰ ᱜᱨᱟᱣᱩᱱᱰ ᱨᱮ ᱥᱩᱞᱛᱟᱹ ᱵᱟᱹᱛᱤ ᱡᱮᱨᱮᱫ ᱠᱟᱛᱮ ᱟᱠᱷᱲᱟ ᱫᱚᱠᱚ ᱮᱦᱚᱵ ᱠᱮᱫᱟ᱾ ᱥᱟᱹᱫᱷᱩ ᱠᱚᱣᱟᱜ ᱠᱟᱛᱷᱟ ᱛᱟᱭᱚᱢ ᱜᱤᱛᱟᱹ ᱯᱟᱲᱦᱟᱣ ᱮᱦᱚᱵ ᱮᱱᱟ᱾ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱛᱮᱦᱮᱧᱟᱜ ᱟᱠᱷᱲᱟ ᱨᱮ ᱥᱮᱞᱮᱫ ᱮ ᱛᱟᱦᱮᱸ ᱠᱟᱱᱟ᱾ ᱜᱳᱣᱟ ᱨᱮᱱᱟᱜ ᱯᱷᱟᱛᱟᱨᱫᱟ ᱥᱴᱮᱰᱤᱭᱟᱢ ᱨᱮ ᱥᱩᱯᱟᱨ ᱠᱟᱯ ᱯᱷᱩᱴᱵᱚᱞ ᱨᱮᱱᱟᱜ ᱯᱷᱟᱭᱱᱟᱞ ᱨᱮ ᱛᱮᱦᱮᱧ ᱤᱥᱴ ᱵᱮᱝᱜᱚᱞ FC ᱟᱨ ᱜᱳᱣᱟ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱮᱦᱮᱧ ᱨᱮᱱ ᱯᱮᱲᱟ ᱦᱤᱸᱥ ᱨᱮ ᱪᱤᱨᱚᱱᱡᱤᱛ ᱵᱟᱥᱠᱮ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱛᱮᱦᱮᱧ ᱨᱮᱱ ᱯᱮᱲᱟ ᱱᱚᱣᱟ ᱦᱤᱸᱥ ᱨᱮ ᱛᱮᱦᱮᱧ ᱫᱚ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱹᱵᱩ ᱪᱤᱨᱚᱱᱡᱤᱛ ᱵᱟᱥᱠᱮ᱾ ᱵᱟᱹᱵᱩ ᱪᱤᱨᱚᱱᱡᱤᱛ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ ᱜᱮ᱾ ᱵᱟᱹᱵᱩ ᱪᱤᱨᱚᱱᱡᱤᱛ, ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱚᱲᱟᱜ ᱫᱚ ᱚᱠᱟᱨᱮ? ᱟᱛᱳ ᱯᱚᱲᱟᱥᱤᱭᱟᱹ, ᱯᱳᱥᱴ ᱚᱯᱷᱤᱥ ᱯᱟᱛᱷᱟᱯᱟᱲᱟ, ᱟᱨ ᱛᱷᱟᱱᱟ ᱜᱳᱣᱟᱞᱛᱳᱲ, ᱡᱮᱞᱟ ᱯᱚᱥᱪᱤᱢ ᱡᱮᱞᱟ ᱫᱚ ᱯᱚᱪᱷᱤᱢ ᱢᱮᱫᱤᱱᱤᱯᱩᱨ᱾ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱚᱲᱟᱜ ᱨᱮ ᱭᱳ ᱵᱟᱵᱟ, ᱤᱧ ᱵᱟᱹᱦᱩ᱾ ᱟᱪᱪᱷᱟ, ᱟᱨ ᱜᱤᱫᱟᱹᱨ ᱯᱤᱫᱟᱹᱨ ᱠᱚ? ᱱᱤᱛᱚᱜ ᱫᱚ ᱵᱟᱹᱱᱩᱜ ᱠᱚᱣᱟ᱾ ᱟᱪᱪᱷᱟ, ᱵᱟᱹᱵᱩ ᱪᱤᱨᱚᱱᱡᱤᱛ, ᱱᱚᱰᱮ ᱞᱟᱹᱭ ᱟᱵᱚᱱ ᱢᱮ, ᱱᱤᱛᱚᱜ ᱫᱚ ᱟᱢ ᱪᱮᱫ ᱮᱢ ᱪᱤᱠᱟᱹᱭᱟ? ᱥᱟᱭᱠᱮᱞ ᱤᱧ ᱥᱟᱨᱟᱣ ᱜᱮ᱾ ᱚᱸᱰᱮ ᱜᱮ ᱫᱚᱠᱟᱱᱤᱧ ᱠᱷᱩᱞᱟᱹᱣ ᱠᱟᱣᱱᱤᱡᱼᱟ᱾ ᱚᱱᱟ ᱫᱚ ᱚᱠᱟᱨᱮ ᱥᱟᱭᱠᱮᱞ ᱫᱚᱠᱟᱱ ᱫᱚ? ᱯᱚᱲᱟᱥᱤᱭᱟᱹ ᱨᱮ᱾ ᱯᱚᱲᱟᱥᱤᱭᱟᱹ᱾ ᱱᱤᱛᱚᱜ ᱟᱢᱟᱜ ᱩᱢᱮᱨ ᱫᱚ ᱛᱤᱱᱟᱹᱜ ᱦᱩᱭᱮᱱ ᱛᱟᱢᱟ? ᱤᱧᱟᱹᱜ ᱱᱤᱛᱚᱜ 32᱾ 32 ᱥᱮᱨᱢᱟ ᱞᱮᱠᱟ ᱩᱢᱮᱨ ᱦᱩᱭᱮᱱ ᱛᱟᱢᱟ᱾ ᱟᱫᱚ ᱚᱠᱟ ᱩᱢᱮᱨ ᱠᱷᱚᱱ ᱱᱚᱣᱟ ᱥᱟᱭᱠᱮᱞ ᱨᱤᱯᱮᱭᱟᱨᱤᱝ ᱠᱟᱹᱢᱤ ᱨᱮᱫᱚᱢ ᱟᱬᱜᱚᱭᱮᱱᱟ? ᱤᱧ ᱟᱬᱜᱚ ᱞᱮᱱᱟ ᱡᱚᱠᱷᱚᱱ ᱠᱷᱚᱱᱟᱜ ᱥᱠᱩᱞ, ᱢᱟᱱᱮ, ᱯᱟᱲᱦᱟᱜ ᱛᱟᱦᱮᱸᱜ ᱤᱧ᱾ ᱟᱪᱪᱷᱟ᱾ 2000, ᱥᱟᱵ ᱠᱟᱜ ᱢᱮ, 1-2 ᱠᱷᱚᱱᱟᱜ᱾ ᱩᱱ ᱠᱷᱚᱱᱟᱜ, ᱢᱟᱱᱮ, ᱫᱚᱠᱟᱱ ᱡᱚᱠᱷᱚᱱ ᱜᱮ ᱠᱟᱹᱢᱤ ᱠᱚ ᱢᱟᱱᱮ ᱞᱮᱴᱚᱜ ᱜᱮᱭᱟ ᱛᱚ ᱫᱚᱠᱟᱱᱫᱟᱨᱟᱜ, ᱛᱚᱠᱷᱚᱱ ᱠᱷᱚᱱ ᱜᱤᱧ ᱜᱚᱲᱚ ᱟᱠᱚ ᱛᱟᱦᱮᱸᱫ ᱡᱮ ᱠᱟᱹᱢᱤ ᱞᱟᱹᱜᱤᱫ᱾ ᱟᱪᱪᱷᱟ, ᱥᱩᱨ ᱥᱩᱯᱩᱨ ᱚᱱᱟ ᱫᱚᱠᱟᱱ ᱠᱚᱨᱮ? ᱫᱚᱠᱟᱱ ᱨᱮ ᱠᱟᱹᱢᱤ ᱠᱟᱹᱢᱤ ᱛᱟᱦᱮᱸᱫ, ᱥᱟᱭᱠᱮᱞ ᱫᱚᱠᱟᱱ ᱨᱮ ᱡᱚᱠᱷᱚᱱ ᱠᱟᱹᱢᱤ ᱵᱟᱝ ᱛᱟᱦᱮᱱ ᱛᱟᱦᱮᱸᱫ, ᱛᱚᱠᱷᱚᱱ ᱢᱚᱴᱚᱨ ᱥᱟᱭᱠᱮᱞ ᱫᱚᱠᱟᱱ ᱨᱮ ᱚᱸᱰᱮ ᱦᱚᱸ ᱠᱟᱹᱴᱤᱡ ᱤᱧ ᱜᱚᱲᱚ ᱟᱠᱚ ᱛᱟᱦᱮᱸᱫ᱾ ᱟᱪᱪᱷᱟ᱾ ᱚᱱᱠᱟ ᱚᱱᱠᱟ ᱛᱮᱜᱮᱧ ᱥᱮᱬᱟ ᱞᱮᱫᱟ ᱥᱟᱭᱠᱮᱞ᱾ ᱟᱪᱪᱷᱟ, ᱚᱱᱟ ᱥᱟᱭᱠᱮᱞ ᱫᱚᱠᱟᱱ ᱠᱷᱚᱱ ᱜᱮ ᱟᱢ ᱥᱮᱬᱟ ᱠᱟᱛᱮ ᱱᱤᱡᱮ ᱫᱚ ᱟᱢ ᱛᱮᱜᱮ ᱢᱤᱫᱴᱟᱝ ᱥᱟᱭᱠᱮᱞ ᱨᱤᱯᱮᱭᱟᱨᱤᱝ ᱫᱚᱠᱟᱱᱮᱢ ᱠᱷᱩᱞᱟᱹᱣ ᱠᱮᱫᱟ᱾ ᱠᱷᱩᱞᱟᱹᱣ ᱠᱟᱫᱟ᱾ ᱟᱨ ᱱᱤᱛᱚᱜ ᱪᱮᱫ ᱞᱮᱠᱟ ᱟᱢᱟᱜ ᱱᱚᱣᱟ ᱨᱤᱯᱮᱭᱟᱨᱤᱝ ᱫᱚᱠᱟᱱ ᱫᱚ ᱪᱟᱞᱟᱜ ᱠᱟᱱ ᱛᱟᱢᱟ? ᱱᱤᱛᱚᱜ ᱵᱷᱟᱜᱮ ᱜᱮ ᱪᱟᱞᱟᱜ ᱠᱟᱱᱟ᱾ ᱟᱪᱪᱷᱟ᱾ ᱟᱨ ᱤᱧ ᱦᱚᱸ ᱵᱷᱟᱜᱮ ᱜᱤᱧ ᱵᱩᱡᱽ ᱫᱟ ᱪᱟᱞᱟᱜ ᱠᱟᱱᱟ ᱠᱟᱹᱢᱤ ᱠᱚ᱾ ᱚᱞᱚᱜ ᱯᱟᱲᱦᱟᱣ ᱫᱚ ᱛᱟᱦᱞᱮ ᱛᱤᱱᱟᱹᱜ ᱫᱷᱟᱹᱵᱤᱡ ᱮᱢ ᱠᱚᱨᱟᱣ ᱞᱮᱫᱟ? 9 ᱫᱷᱟᱹᱵᱤᱡ᱾ ᱤᱱᱟᱹ ᱛᱟᱭᱚᱢ ᱟᱫᱚ ᱪᱮᱫᱟᱜ ᱯᱟᱲᱦᱟᱣ ᱥᱮᱫ ᱫᱚ ᱟᱫᱚ ᱵᱟᱢ ᱞᱟᱦᱟ ᱞᱮᱱᱟ? ᱟᱫᱚ ᱠᱟᱹᱢᱤ ᱥᱮᱫ ᱜᱮ ᱟᱫᱚ ᱤᱱᱴᱟᱨᱮᱥᱴ ᱴᱟᱜ ᱤᱧ ᱧᱟᱢ ᱠᱮᱫᱟ᱾ ᱮᱵᱟᱨ ᱠᱟᱹᱢᱤ ᱠᱟᱛᱮ ᱦᱚᱸ ᱵᱷᱟᱜᱮ ᱜᱮ ᱵᱩᱡᱷᱟᱹᱜ ᱠᱟᱱᱟ᱾ ᱦᱮᱸ, ᱛᱚ ᱧᱮᱞ ᱟᱠᱟᱱᱟ ᱵᱮᱥᱤᱨ ᱵᱷᱟᱜᱽ ᱟᱵᱚ ᱥᱟᱱᱛᱟᱲ ᱦᱚᱲ ᱦᱚᱯᱚᱱ ᱪᱟᱥ ᱠᱟᱹᱢᱤ ᱨᱮᱜᱮ ᱡᱟᱹᱥᱛᱤ ᱠᱟᱭᱛᱮ ᱵᱚᱱ ᱢᱚᱦᱰᱟᱜᱼᱟ ᱥᱮ ᱪᱟᱥ ᱠᱟᱹᱢᱤ ᱜᱮ ᱟᱹᱰᱤ ᱥᱚᱨᱮᱥ ᱠᱟᱹᱢᱤ ᱵᱚᱱ ᱢᱚᱱᱮᱭᱟ᱾ ᱟᱫᱚ ᱪᱟᱥ ᱠᱟᱹᱢᱤ ᱵᱮᱜᱚᱨ ᱦᱚᱸ ᱟᱢ ᱡᱮ ᱱᱚᱜᱼᱚᱭ ᱥᱟᱭᱠᱮᱞ ᱨᱤᱯᱮᱭᱟᱨᱤᱝ ᱫᱚᱠᱟᱱᱮᱢ ᱟᱯᱲᱮ ᱛᱮᱢ ᱡᱷᱤᱡ ᱟᱠᱟᱫᱟ, ᱱᱚᱣᱟ ᱫᱚ ᱚᱠᱟ ᱞᱮᱠᱟᱨᱮ ᱥᱚᱢᱵᱷᱚᱵ ᱦᱩᱭᱮᱱ ᱛᱟᱢᱟ? ᱞᱟᱦᱟ ᱠᱷᱚᱱᱟᱜ ᱜᱮ ᱤᱧᱟᱹᱜ ᱫᱚ ᱮᱥᱴᱤᱢᱮᱴ ᱛᱟᱦᱮᱸ ᱞᱮᱱᱟ ᱡᱮ ᱛᱟᱦᱚᱞᱮ ᱦᱚᱲ ᱫᱚ ᱵᱟᱝᱵᱚᱱ ᱠᱚᱨᱟᱣ ᱫᱟᱲᱮᱭᱟᱜᱼᱟ ᱠᱤ ᱥᱮ ᱵᱟᱝᱵᱚᱱ ᱪᱟᱞᱟᱣ ᱫᱟᱲᱮᱭᱟᱜᱼᱟ ᱫᱚᱠᱟᱱ᱾ ᱛᱟᱦᱚᱞᱮ ᱤᱧ ᱦᱚᱸ ᱚᱱᱟ ᱠᱷᱟᱹᱛᱤᱨ ᱜᱮ ᱟᱫᱚᱧ ᱞᱟᱹᱭᱫᱟ ᱵᱟᱝ, ᱤᱧ ᱦᱚᱸ ᱠᱚᱨᱟᱣ ᱠᱟᱛᱮ ᱧᱮᱞ ᱦᱩᱭᱩᱜ ᱛᱤᱧᱟᱹ᱾ ᱟᱪᱪᱷᱟ, ᱤᱱᱟᱹ ᱠᱷᱟᱹᱛᱤᱨ ᱟᱢ ᱱᱚᱣᱟ ᱠᱟᱹᱢᱤ ᱨᱮᱢ ᱟᱬᱜᱚᱭᱮᱱᱟ᱾ ᱥᱟᱶᱛᱮ ᱪᱟᱥ ᱠᱟᱹᱢᱤ ᱦᱚᱸᱢ ᱠᱟᱹᱢᱤ ᱜᱮᱭᱟ? ᱦᱮᱸ, ᱪᱟᱥ ᱦᱚᱸᱧ ᱠᱟᱹᱢᱤ ᱜᱮᱭᱟ᱾ ᱛᱟᱦᱚᱞᱮ ᱚᱠᱟ ᱞᱮᱠᱟᱨᱮ ᱱᱚᱣᱟ ᱥᱚᱢᱚᱭᱮᱢ ᱩᱰᱩᱠᱟ? ᱱᱚᱛᱮ ᱪᱟᱥ, ᱱᱚᱛᱮ ᱥᱟᱭᱠᱮᱞ ᱨᱤᱯᱮᱭᱟᱨᱤᱝ? ᱟᱫᱚ ᱪᱟᱥ ᱠᱚᱫᱚ ᱠᱚᱢ ᱠᱚᱢ ᱜᱤᱧ ᱠᱚᱨᱟᱣ ᱮᱫᱟ᱾ ᱮᱠᱷᱚᱱ ᱥᱟᱭᱠᱮᱞ ᱫᱚᱠᱟᱱ ᱜᱮ ᱵᱮᱥᱤ ᱤᱭᱟᱹᱜ ᱠᱟᱹᱱᱟᱹᱧ᱾ ᱟᱪᱪᱷᱟ᱾ ᱪᱟᱥ ᱠᱚᱫᱚ ᱡᱚᱠᱷᱚᱱ ᱴᱟᱭᱤᱢᱤᱧ ᱧᱟᱢᱟ ᱛᱚᱠᱷᱚᱱᱤᱧ ᱠᱚᱨᱟᱣᱟ᱾ ᱫᱤᱱᱟᱹᱢ ᱮᱢ ᱠᱷᱩᱞᱟᱹᱣᱟ ᱫᱚᱠᱟᱱ? ᱦᱮᱸ, ᱰᱮᱞᱤ ᱜᱤᱧ ᱠᱷᱩᱞᱟᱹᱣᱟ᱾ ᱚᱱᱠᱟᱱ ᱡᱟᱦᱟᱱ ᱚᱠᱛᱚ ᱢᱮᱱᱟᱜᱼᱟ ᱱᱤᱱᱟᱹᱜ ᱠᱷᱚᱱ ᱱᱤᱱᱟᱹᱜ ᱫᱷᱟᱹᱵᱤᱡ ᱥᱮ ᱚᱠᱟ ᱞᱮᱠᱟ? ᱵᱟᱝ, ᱠᱳᱱᱳ ᱴᱟᱭᱤᱢ ᱵᱟᱹᱱᱩᱜᱼᱟ᱾ ᱟᱪᱪᱷᱟ᱾ ᱢᱟᱱᱮ ᱥᱮᱛᱟᱜ ᱵᱮᱲᱟ ᱫᱚ ᱴᱟᱭᱤᱢ ᱢᱮᱱᱟᱜᱼᱟ, ᱥᱮᱛᱟᱜ ᱵᱮᱲᱟ ᱫᱚ ᱥᱮᱛᱟᱜ ᱛᱚᱨᱟ ᱜᱮ᱾ ᱟᱪᱪᱷᱟ᱾ 6ᱴᱟ, 6:30 ᱛᱮᱜᱮᱧ ᱠᱷᱩᱞᱟᱹᱣᱟ᱾ ᱠᱤᱱᱛᱩ ᱟᱫᱚ ᱠᱟᱹᱢᱤ ᱡᱮᱢᱚᱱ ᱵᱟᱹᱲᱛᱤ ᱛᱟᱦᱮᱱ ᱛᱤᱧᱟᱹ, ᱟᱫᱚ ᱚᱱᱟ ᱫᱚ ᱠᱳᱱᱳ ᱴᱟᱭᱤᱢ ᱵᱟᱹᱱᱩᱜᱼᱟ᱾ 2ᱴᱟ 3ᱴᱟ ᱦᱚᱸ ᱵᱟᱡᱟᱜ ᱛᱤᱧ ᱜᱮᱭᱟ ᱠᱟᱹᱢᱤ ᱠᱟᱹᱢᱤ ᱛᱮ᱾ ᱟᱨ ᱟᱢ ᱮᱥᱠᱟᱨ ᱜᱮᱢ ᱠᱟᱹᱢᱤᱭᱟ? ᱤᱧ ᱮᱠᱞᱟ ᱜᱮ ᱠᱟᱹᱢᱤᱭᱟ᱾ ᱟᱪᱪᱷᱟ, ᱚᱱᱠᱟᱱ ᱜᱚᱲᱚ ᱦᱚᱲ ᱠᱚ ᱵᱟᱢ ᱫᱚᱦᱚ ᱟᱠᱟᱫ ᱠᱚᱣᱟ? ᱟᱫᱚ ᱜᱚᱲᱚ ᱦᱚᱲ ᱛᱚ ᱵᱟᱹᱧ ᱧᱟᱢᱮᱫ ᱠᱚᱣᱟ ᱛᱚ᱾ ᱛᱟᱦᱞᱮ ᱱᱤᱛᱚᱜ ᱢᱚᱴᱟᱢᱩᱴᱤ ᱛᱤᱱ ᱥᱮᱨᱢᱟ ᱦᱩᱭᱮᱱᱟ ᱱᱚᱣᱟ ᱨᱮ ᱡᱚᱯᱲᱟᱣ ᱢᱮᱱᱟᱢᱟ? ᱚᱱᱮ ᱛᱤᱧ ᱠᱷᱩᱞᱟᱹᱣ ᱞᱮᱫᱟ 2017 ᱥᱟᱞ, 17 ᱢᱩᱪᱟᱹᱫ ᱥᱮᱫ ᱛᱮ᱾ ᱟᱪᱪᱷᱟ, ᱢᱚᱴᱟᱢᱩᱴᱤ 7 80 ᱥᱮᱨᱢᱟ ᱫᱷᱩᱨᱤᱭᱟᱹ ᱱᱚᱣᱟ ᱠᱟᱹᱢᱤ ᱨᱮᱢ ᱟᱬᱜᱚ ᱟᱠᱟᱱᱟ᱾ ᱦᱮᱸ᱾ ᱱᱚᱣᱟ ᱥᱟᱶᱛᱮ ᱟᱨ ᱡᱟᱦᱟᱱᱟᱜ ᱮᱢ ᱠᱟᱹᱢᱤᱭᱟ? ᱱᱚᱣᱟ ᱥᱟᱶᱛᱮ ᱟᱨᱚ ᱡᱟᱦᱟᱸ ᱠᱚᱨᱮ ᱠᱚ ᱰᱟᱠᱤᱧ ᱜᱮᱭᱟ, ᱤᱞᱮᱠᱴᱨᱤᱠ ᱡᱟᱦᱟᱸᱭᱟᱜ ᱠᱷᱟᱨᱟᱯᱚᱜ ᱛᱟᱠᱚ ᱜᱮᱭᱟ ᱞᱟᱭᱤᱱ ᱠᱚ, ᱟᱪᱪᱷᱟ᱾ ᱚᱱᱟ ᱠᱟᱹᱢᱤ ᱦᱚᱸᱧ ᱪᱟᱞᱟᱜ ᱜᱮᱭᱟ, ᱯᱷᱳᱱᱟᱹᱧ ᱠᱷᱟᱱ ᱠᱚ᱾ ᱟᱨ ᱚᱱᱟ ᱛᱟᱨᱯᱚᱨᱮ ᱵᱟᱭᱤᱠ ᱠᱚᱦᱚᱸ ᱠᱚ ᱯᱷᱳᱱᱟᱹᱧ ᱜᱮᱭᱟ, ᱨᱟᱥᱛᱟ ᱜᱷᱟᱴ ᱨᱮ ᱡᱟᱦᱟᱸᱭ ᱠᱚ ᱠᱷᱟᱨᱟᱯᱚᱜ ᱛᱟᱠᱚᱣᱟ᱾ ᱟᱪᱪᱷᱟ, ᱛᱟᱦᱚᱞᱮ ᱥᱟᱭᱠᱮᱞ ᱨᱤᱯᱮᱭᱟᱨᱤᱝ ᱥᱟᱶ ᱥᱟᱶᱛᱮ ᱱᱚᱛᱮ ᱵᱟᱭᱤᱠ ᱦᱚᱸ᱾ ᱵᱟᱭᱤᱠ ᱟᱨ ᱱᱚᱛᱮ ᱤᱞᱮᱠᱴᱨᱤᱠ ᱨᱮᱱᱟᱜ ᱦᱚᱸ ᱦᱩᱰᱤᱧ ᱢᱟᱪᱷᱟᱢ ᱠᱟᱹᱢᱤᱭᱟ᱾ ᱟᱫᱚ ᱱᱚᱜᱼᱚᱭ ᱡᱮ ᱤᱞᱮᱠᱴᱨᱤᱠ ᱞᱟᱹᱭ ᱞᱮᱠᱷᱟᱱ ᱜᱮ ᱠᱟᱹᱴᱤᱡ ᱵᱚᱛᱚᱨ ᱵᱩᱡᱷᱟᱹᱜᱼᱟ, ᱱᱚᱣᱟ ᱠᱟᱨᱮᱱᱴ ᱵᱟᱝ ᱧᱮᱞ ᱧᱟᱢᱚᱜᱼᱟ᱾ ᱟᱫᱚ ᱱᱚᱣᱟ ᱠᱟᱹᱢᱤ ᱦᱚᱸ ᱪᱤᱠᱟᱹᱛᱮᱢ ᱟᱢᱮᱢ ᱥᱮᱬᱟ ᱠᱮᱫᱟ? ᱱᱚᱣᱟ ᱠᱟᱹᱢᱤ ᱦᱚᱸ ᱦᱚᱲ ᱜᱚᱲᱚ ᱜᱚᱲᱚ ᱛᱮᱜᱤᱧ ᱥᱮᱬᱟ ᱟᱠᱟᱫᱟ᱾ ᱟᱪᱪᱷᱟ᱾ ᱢᱟᱱᱮ ᱦᱚᱲ ᱥᱟᱞᱟᱜ ᱤᱧ ᱪᱟᱞᱟᱜ ᱛᱟᱦᱮᱸᱫ, ᱚᱱᱠᱟ ᱜᱚᱲᱚ ᱜᱚᱲᱚ ᱛᱮᱜᱤᱧ ᱥᱮᱬᱟ ᱟᱠᱟᱫᱟ᱾ ᱚᱲᱟᱜ ᱡᱮ ᱳᱭᱮᱨᱤᱝ ᱴᱚᱭᱮᱨᱤᱝ ᱠᱚ ᱡᱚᱠᱷᱚᱱ ᱦᱩᱭᱩᱜ ᱤᱭᱟᱹ ᱛᱟᱦᱮᱸᱫ᱾ ᱟᱨ ᱵᱟᱭᱤᱠ ᱠᱟᱹᱢᱤ ᱫᱚ, ᱵᱟᱭᱤᱠ? ᱵᱟᱭᱤᱠ ᱚᱱᱮ ᱥᱠᱩᱞ ᱪᱟᱞᱟᱜ ᱤᱭᱟᱹ ᱥᱚᱢᱚᱭ, ᱛᱚᱠᱷᱚᱱ ᱚᱱᱮ ᱴᱟᱭᱤᱢ ᱯᱷᱟᱸᱠᱟᱧ ᱧᱟᱢ ᱞᱮᱠᱷᱟᱱ ᱜᱮ ᱚᱱᱟ ᱵᱟᱭᱤᱠ ᱤᱫᱤᱭᱟᱹ ᱜᱮᱨᱮᱡᱽ ᱨᱤᱧ ᱵᱚᱞᱚᱱ ᱜᱮᱭᱟ᱾ ᱛᱟᱨᱯᱚᱨᱮ ᱜᱚᱲᱚ ᱵᱟᱲᱟᱭ ᱜᱤᱭᱟᱹᱧ ᱥᱟᱨᱟᱣ ᱠᱚ, ᱚᱱᱠᱟ ᱚᱱᱠᱟ ᱛᱮᱜᱤᱧ ᱥᱮᱬᱟ ᱟᱠᱟᱫᱟ᱾ ᱟᱪᱪᱷᱟ, ᱚᱱᱟ ᱟᱢᱟᱜ ᱡᱟᱦᱟᱸ ᱫᱚᱠᱟᱱ ᱢᱮᱱᱟᱜᱼᱟ, ᱚᱱᱟ ᱥᱩᱨ ᱥᱩᱯᱩᱨ ᱟᱨ ᱚᱱᱠᱟᱱ ᱥᱟᱭᱠᱮᱞ ᱨᱤᱯᱮᱭᱟᱨᱤᱝ ᱫᱚᱠᱟᱱ ᱠᱚ ᱢᱮᱱᱟᱜᱼᱟ? ᱥᱩᱨ ᱨᱮᱫᱚ 2 ᱠᱤᱞᱳᱢᱤᱴᱟᱨ ᱢᱚᱫᱽᱫᱷᱮ ᱨᱮᱫᱚ ᱠᱳᱱᱳ ᱫᱚᱠᱟᱱ ᱵᱟᱹᱱᱩᱜᱼᱟ, ᱨᱤᱯᱮᱭᱟᱨᱤᱝ ᱫᱚᱠᱟᱱ ᱫᱚ ᱟᱫᱚ᱾ ᱟᱨ ᱱᱚᱣᱟ ᱫᱚ ᱟᱢᱟᱜ ᱱᱤᱡᱮᱨᱟᱜ ᱡᱟᱭᱜᱟ ᱨᱮᱜᱮ ᱫᱚᱠᱟᱱ ᱫᱚ? ᱦᱮᱸ, ᱟᱪᱪᱷᱟ᱾ ᱱᱤᱡᱮᱨᱟᱜ ᱡᱟᱭᱜᱟ ᱨᱮᱜᱮ᱾ ᱟᱪᱪᱷᱟ, ᱟᱹᱰᱤ ᱱᱟᱯᱟᱭ ᱠᱟᱛᱷᱟ, ᱱᱚᱝᱠᱟᱱᱟᱜ ᱢᱤᱫᱴᱟᱝ ᱵᱮᱵᱽᱥᱟ ᱨᱮᱢ ᱟᱬᱜᱚ ᱟᱠᱟᱱᱟ ᱟᱨ ᱱᱤᱛᱚᱜ ᱵᱮᱥ ᱴᱷᱤᱠ ᱜᱮ ᱱᱚᱣᱟ ᱠᱟᱹᱢᱤ ᱫᱚ ᱟᱢ ᱦᱚᱸᱢ ᱠᱩᱥᱤᱭᱟᱜ ᱠᱟᱱᱟ᱾ ᱟᱨ ᱨᱳᱡᱽᱜᱟᱨ ᱦᱚᱸ ᱪᱮᱫ ᱞᱮᱠᱟ ᱦᱩᱭᱩᱜ ᱠᱟᱱ ᱛᱟᱢᱟ ᱱᱚᱰᱮ ᱠᱷᱚᱱ ᱫᱤᱱᱟᱹᱢ ᱫᱤᱱ ᱚᱱᱠᱟ? ᱰᱮᱞᱤ 200 ᱪᱮᱛᱟᱱ ᱥᱟᱵ ᱠᱟᱜ ᱢᱮ᱾ ᱟᱪᱪᱷᱟ, ᱟᱨ ᱚᱱᱟ ᱫᱚ ᱵᱟᱹᱲᱛᱤ 200 ᱦᱚᱸ ᱫᱚ, ᱦᱮᱸ, ᱵᱟᱹᱲᱛᱤ ᱫᱚ ᱟᱫᱚ ᱵᱟᱹᱲᱛᱤ ᱦᱚᱸ ᱵᱟᱹᱲᱛᱤ ᱫᱟᱲᱮᱭᱟᱜᱼᱟ᱾ ᱦᱮᱸ, 200 ᱫᱚ ᱰᱮᱞᱤ ᱜᱮ ᱦᱩᱭᱩᱜᱼᱟ᱾ ᱱᱚᱜᱼᱚᱭ ᱡᱮ ᱟᱢ ᱥᱟᱭᱠᱮᱞ ᱨᱮᱱᱟᱜ ᱨᱤᱯᱮᱭᱟᱨᱤᱝ, ᱱᱤᱛᱚᱜ ᱠᱤ ᱚᱱᱟ ᱜᱮᱢ ᱠᱚᱨᱟᱣ ᱮᱫᱟ ᱥᱮ ᱚᱱᱠᱟᱱᱟᱜ ᱥᱟᱭᱠᱮᱞ ᱨᱮᱱᱟᱜ ᱡᱟᱦᱟᱸ ᱯᱟᱨᱴᱥ ᱠᱚ, ᱚᱱᱟ ᱠᱚᱦᱚᱸᱢ ᱫᱚᱦᱚᱭᱮᱫᱟ? ᱦᱮᱸ, ᱯᱟᱨᱴᱥ ᱠᱚᱦᱚᱸᱧ ᱫᱚᱦᱚᱭ ᱜᱮᱭᱟ᱾ ᱥᱟᱭᱠᱮᱞ ᱨᱮᱱᱟᱜ ᱡᱚᱛᱚ ᱠᱟᱹᱢᱤ ᱜᱮ ᱦᱩᱭᱩᱜ ᱠᱟᱱᱟ᱾ ᱛᱟᱨᱯᱚᱨᱮ ᱱᱚᱛᱮ ᱞᱮᱫ ᱢᱮᱥᱤᱱ ᱢᱤᱫᱴᱟᱝ ᱠᱤᱨᱤᱧ ᱠᱟᱣᱱᱤᱜᱼᱟ᱾ ᱟᱪᱪᱷᱟ᱾ ᱞᱮᱫ ᱢᱮᱥᱤᱱ ᱤᱧ ᱠᱤᱨᱤᱧ ᱠᱮᱫᱟ᱾ ᱞᱮᱫ ᱢᱮᱥᱤᱱ ᱦᱚᱸ ᱢᱟᱡᱷᱮ ᱢᱟᱡᱷᱮ, ᱢᱟᱱᱮ ᱥᱟᱭᱠᱮᱞ ᱨᱮᱱᱟᱜ ᱚᱞ ᱴᱳᱴᱟᱞ ᱠᱟᱹᱢᱤ ᱜᱮ ᱤᱧ ᱴᱷᱮᱱ ᱫᱚ ᱦᱩᱭᱩᱜᱼᱟ᱾ ᱱᱚᱜᱼᱚᱭ ᱡᱮ ᱟᱢ ᱡᱟᱦᱟᱸ ᱥᱟᱭᱠᱮᱞ ᱨᱮᱱᱟᱜ ᱫᱚᱠᱟᱱᱮᱢ ᱠᱷᱩᱞᱟᱹᱣ ᱟᱠᱟᱫᱟ, ᱟᱫᱚ ᱯᱳᱭᱞᱳ ᱡᱚᱠᱷᱚᱱ ᱱᱚᱣᱟ ᱵᱮᱵᱽᱥᱟ ᱨᱮᱢ ᱟᱬᱜᱚ ᱞᱮᱱᱟ, ᱚᱠᱟ ᱦᱩᱫᱤᱥ ᱠᱟᱛᱮ ᱮᱢ ᱟᱬᱜᱚ ᱞᱮᱱᱟ ᱟᱨ ᱛᱤᱱᱟᱹᱜ ᱜᱟᱱ ᱯᱩᱸᱡᱤ ᱟᱛᱮ ᱮᱢ ᱟᱬᱜᱚ ᱞᱮᱱᱟ? ᱯᱩᱸᱡᱤ ᱵᱚᱞᱛᱮ ᱯᱳᱭᱞᱳ ᱡᱚᱠᱷᱚᱱᱤᱧ ᱟᱬᱜᱚ ᱞᱮᱱᱟ, ᱟᱹᱰᱤ ᱠᱚᱢ ᱯᱩᱸᱡᱤ ᱛᱮᱜᱮᱧ ᱟᱬᱜᱚ ᱞᱮᱱᱟ᱾ ᱳᱭ 3000, 3500 ᱴᱟᱠᱟ ᱛᱮ ᱯᱩᱸᱡᱤ ᱛᱮᱜᱮᱧ ᱟᱬᱜᱚ ᱞᱮᱱᱟ᱾ ᱩᱱ ᱥᱚᱢᱚᱭ ᱟᱢᱟᱜ ᱦᱩᱫᱤᱥ ᱪᱮᱫ ᱛᱟᱦᱮᱸ ᱠᱟᱱ ᱛᱟᱢᱟ ᱡᱮ ᱤᱧ ᱱᱚᱣᱟ ᱨᱤᱧ ᱟᱬᱜᱚ ᱠᱟᱱᱟ, ᱛᱤᱱᱟᱹᱜ ᱜᱟᱱᱤᱧ ᱱᱚᱣᱟ ᱨᱤᱧ ᱠᱚᱨᱟᱣ ᱫᱟᱲᱮᱭᱟᱜᱼᱟ ᱥᱮ ᱵᱟᱝ, ᱥᱮ ᱱᱚᱰᱮ ᱠᱷᱚᱱ ᱮᱴᱟᱜ ᱡᱟᱦᱟᱱᱟᱜ ᱟᱨᱦᱚᱸ ᱠᱤᱪᱷᱩ ᱪᱤᱱᱛᱟᱹ ᱵᱷᱟᱵᱽᱱᱟ ᱦᱩᱭᱩᱜᱼᱟ, ᱱᱚᱝᱠᱟᱱᱟᱜ ᱡᱟᱦᱟᱱᱟᱜ ᱮᱢ ᱦᱩᱫᱤᱥ ᱛᱟᱦᱮᱸ ᱠᱟᱱ ᱛᱟᱢᱟ? ᱟᱫᱚ ᱠᱚᱨᱟᱣ ᱠᱚᱨᱟᱣ ᱛᱮᱜᱮ ᱟᱫᱚ ᱵᱩᱡᱷᱟᱹᱜ ᱠᱟᱱᱟ ᱡᱮ ᱨᱳᱡᱽᱜᱟᱨ ᱴᱟᱜ ᱫᱷᱤᱨᱮ ᱫᱷᱤᱨᱮ ᱵᱟᱹᱲᱛᱤᱜ ᱠᱟᱱ ᱛᱤᱧᱟᱹ᱾ ᱟᱫᱚ ᱡᱤᱱᱤᱥ ᱯᱟᱹᱛᱤ ᱠᱚᱦᱚᱸ ᱦᱩᱭᱩᱜ ᱠᱟᱱ ᱛᱤᱧᱟᱹ, ᱦᱟᱱᱟ ᱱᱤᱭᱟᱹ ᱠᱚ᱾ ᱟᱫᱚ ᱱᱚᱜᱼᱚᱭ ᱡᱮ ᱢᱤᱫᱴᱟᱝ ᱯᱩᱸᱡᱤ ᱟᱛᱮᱢ ᱟᱬᱜᱚ ᱞᱮᱱᱟ, ᱱᱤᱛᱚᱜ ᱫᱚ ᱚᱸᱰᱮ ᱠᱷᱚᱱ ᱵᱮᱥ ᱵᱷᱟᱜᱮ ᱟᱨᱦᱚᱸ ᱯᱩᱸᱡᱤ ᱧᱟᱢ ᱮᱫᱟ, ᱟᱨ ᱚᱸᱰᱮ ᱠᱷᱚᱱ ᱜᱮ ᱟᱨᱦᱚᱸ ᱡᱟᱦᱟᱸ ᱮᱴᱟᱜ ᱮᱴᱟᱜ ᱠᱟᱹᱢᱤ ᱨᱮᱱᱟᱜ ᱡᱤᱱᱤᱥ ᱯᱟᱹᱛᱤ ᱠᱚ, ᱚᱱᱟ ᱠᱚᱢ ᱠᱤᱨᱤᱧ ᱮᱫᱟ᱾ ᱟᱨ ᱠᱤᱨᱤᱧ ᱫᱟᱹᱧ ᱟᱨᱤᱧ ᱠᱚᱨᱟᱣ ᱮᱫᱟ᱾ ᱯᱳᱭᱞᱳ ᱛᱚ ᱦᱟᱥᱟ ᱚᱲᱟᱜ ᱛᱟᱦᱮᱸ ᱞᱮᱱ ᱛᱤᱧᱟᱹ᱾ ᱟᱪᱪᱷᱟ᱾ ᱚᱸᱰᱮ ᱠᱷᱚᱱᱟᱜ ᱜᱮ ᱨᱳᱡᱽᱜᱟᱨ ᱨᱳᱡᱽᱜᱟᱨ ᱛᱮ ᱯᱟᱠᱟ ᱚᱲᱟᱜ ᱤᱧ ᱠᱚᱨᱟᱣ ᱮᱫᱟ᱾ ᱟᱪᱪᱷᱟ, ᱛᱟᱦᱞᱮ ᱚᱸᱰᱮᱱᱟᱜ ᱟᱭ ᱩᱯᱟᱹᱭ ᱛᱮᱜᱮ ᱟᱢ ᱟᱢᱟᱜ ᱜᱷᱟᱨᱚᱸᱡᱽ ᱨᱮᱱᱟᱜ ᱦᱚᱸ ᱮᱢ ᱠᱟᱹᱢᱤᱭᱮᱫᱟ ᱟᱨ ᱟᱢᱟᱜ ᱱᱤᱛᱚᱜ ᱥᱚᱝᱥᱟᱨ ᱦᱚᱸ ᱵᱮᱥ ᱛᱮᱜᱮ ᱪᱟᱞᱟᱜ ᱠᱟᱱᱟ᱾ ᱛᱟᱦᱞᱮ ᱱᱚᱣᱟ ᱛᱮ ᱞᱟᱹᱭ ᱜᱟᱱᱚᱜᱼᱟ ᱡᱮ ᱟᱯᱟᱥᱩᱞᱚᱜ ᱫᱚ ᱜᱟᱱᱚᱜ ᱜᱮᱭᱟ᱾ ᱦᱮᱸ᱾ ᱱᱚᱜᱼᱚᱭ ᱡᱮ ᱢᱤᱫᱴᱟᱝ ᱵᱮᱵᱽᱥᱟ ᱨᱮ ᱟᱬᱜᱚ, ᱟᱹᱰᱤ ᱦᱚᱲ ᱴᱷᱮᱱ ᱟᱹᱰᱤ ᱞᱮᱠᱟᱱ ᱠᱟᱛᱷᱟ ᱟᱸᱡᱚᱢᱚᱜ ᱜᱮᱭᱟ, ᱱᱚᱣᱟ ᱨᱮ ᱥᱚᱢᱚᱭ ᱮᱢ ᱦᱩᱭᱩᱜᱼᱟ, ᱱᱚᱣᱟ ᱨᱮ ᱞᱟᱵᱷ ᱦᱩᱭ ᱦᱚᱸ ᱫᱟᱲᱮᱭᱟᱜᱼᱟ, ᱵᱟᱝ ᱦᱚᱸ ᱦᱩᱭ ᱫᱟᱲᱮᱭᱟᱜᱼᱟ᱾ ᱟᱢᱟᱜ ᱦᱩᱫᱤᱥ ᱛᱮ ᱚᱠᱟ ᱞᱮᱠᱟ? ᱵᱟᱝ, ᱵᱮᱵᱽᱥᱟ ᱨᱮᱫᱚ ᱞᱟᱵᱷ ᱦᱮᱱᱟᱜ ᱜᱮᱭᱟ᱾ 6 ᱢᱟᱥ ᱡᱟᱦᱟᱸᱭ ᱡᱩᱫᱤ ᱵᱮᱵᱽᱥᱟ ᱨᱮ ᱫᱩᱲᱩᱵ ᱟᱭ, 6 ᱢᱟᱥ ᱜᱟᱱ, ᱢᱚᱴᱟᱢᱩᱴᱤ 6 ᱢᱟᱥ ᱯᱟᱨᱚᱢ ᱞᱮᱠᱷᱟᱱ ᱫᱚ ᱟᱫᱚ ᱵᱮᱵᱽᱥᱟ ᱨᱮᱱᱟᱜ ᱡᱷᱚᱛᱚ ᱠᱤᱪᱷᱩᱭ ᱵᱩᱡᱟᱭ᱾ ᱟᱪᱪᱷᱟ᱾ ᱢᱟᱱᱮ ᱵᱮᱵᱽᱥᱟ ᱨᱮ ᱪᱤᱠᱟᱹ ᱤᱱᱠᱟᱢ ᱦᱩᱭᱩᱜᱼᱟ, ᱯᱳᱭᱞᱳ ᱛᱚ ᱫᱩᱲᱩᱵ ᱪᱷᱚᱴ ᱛᱚ ᱟᱨ ᱵᱟᱭ ᱵᱩᱡᱽ ᱫᱟᱲᱮᱭᱟᱜᱼᱟ, ᱢᱤᱫ ᱪᱟᱸᱫᱚ ᱠᱟᱹᱴᱤᱡ ᱵᱮᱡᱟᱨ ᱵᱮᱡᱟᱨᱮ ᱵᱩᱡᱟᱭ, ᱮᱠᱞᱟ ᱮᱠᱞᱟ ᱜᱮ ᱵᱩᱡᱟᱭ ᱠᱟᱹᱢᱤ ᱠᱚ᱾ ᱛᱟᱯᱚᱨᱮ 6 ᱢᱟᱥ ᱯᱚᱨᱮ ᱫᱚ ᱟᱫᱚ ᱡᱚᱛᱚ ᱜᱮ ᱴᱷᱤᱠᱚᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱡᱮ ᱢᱤᱫ ᱫᱷᱟᱣ ᱱᱚᱣᱟ ᱵᱮᱵᱽᱥᱟ ᱨᱮ ᱟᱬᱜᱚ ᱞᱮᱠᱷᱟᱱ ᱟᱢ ᱛᱮᱜᱮᱢ ᱵᱩᱡᱷᱟᱹᱣ ᱫᱟᱲᱮᱭᱟᱜᱼᱟ ᱡᱮ ᱱᱚᱣᱟ ᱤᱱᱠᱟᱢ ᱫᱚ ᱪᱮᱠᱟ ᱢᱟᱱᱮ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱟᱹᱰᱤ ᱱᱟᱯᱟᱭ ᱠᱟᱛᱷᱟ ᱡᱮ ᱱᱤᱛᱚᱜ ᱟᱢ ᱵᱮᱥ ᱵᱷᱟᱜᱮ ᱛᱮᱜᱮ ᱱᱚᱣᱟ ᱵᱮᱵᱽᱥᱟ ᱫᱚ ᱦᱩᱭᱩᱜ ᱠᱟᱱ ᱛᱟᱢᱟ ᱥᱮ ᱪᱟᱞᱟᱜ ᱠᱟᱱ ᱛᱟᱢᱟ᱾ ᱟᱨ ᱱᱚᱜᱼᱚᱭ ᱡᱮ ᱟᱢ ᱥᱟᱭᱠᱮᱞ ᱥᱟᱶ ᱥᱟᱶᱛᱮ ᱢᱚᱴᱚᱨ ᱵᱟᱭᱤᱠ ᱠᱚ, ᱤᱞᱮᱠᱴᱨᱤᱠ ᱨᱮᱱᱟᱜ ᱤᱭᱟᱹ ᱠᱚᱦᱚᱸᱢ ᱠᱟᱹᱢᱤᱭᱮᱫᱟ, ᱟᱫᱚ ᱚᱠᱟᱴᱟᱜ ᱠᱟᱹᱢᱤ ᱟᱢ ᱡᱟᱹᱥᱛᱤᱢ ᱠᱩᱥᱤᱭᱟᱜ ᱠᱟᱱᱟ, ᱥᱟᱭᱠᱮᱞ ᱨᱤᱯᱮᱭᱟᱨᱤᱝ? ᱢᱟᱱᱮ ᱥᱟᱭᱠᱮᱞ ᱫᱚ, ᱠᱟᱨᱚᱱ ᱚᱱᱟ ᱥᱟᱭᱠᱮᱞ ᱫᱚᱠᱟᱱᱤᱧ ᱠᱷᱩᱞᱟᱹᱣ ᱠᱟᱫᱟ, ᱢᱟᱱᱮ ᱥᱟᱭᱠᱮᱞ ᱫᱚ ᱠᱚᱨᱟᱣ ᱜᱮ ᱦᱩᱭᱩᱜ ᱛᱤᱧᱟ᱾ ᱮᱵᱟᱨ ᱡᱷᱚᱛᱚ ᱠᱤᱪᱷᱩ ᱠᱟᱹᱢᱤ ᱦᱩᱭᱩᱜ ᱛᱤᱧᱟ᱾ ᱥᱟᱭᱠᱮᱞ ᱫᱚ ᱢᱮᱱ ᱛᱤᱧ, ᱟᱨ ᱵᱟᱭᱤᱠ ᱫᱚ ᱢᱟᱱᱮ ᱥᱟᱭᱤᱰ ᱛᱤᱧ᱾ ᱦᱮᱸ᱾ ᱢᱟᱱᱮ ᱵᱟᱭᱤᱠ ᱫᱚ ᱟᱫᱚ ᱡᱟᱦᱟᱸᱭ, ᱠᱟᱹᱢᱤ ᱫᱚᱧ ᱠᱟᱹᱢᱤᱭᱟ, ᱢᱟᱱᱮ ᱡᱟᱦᱟᱸᱭ ᱮᱢᱟᱨᱡᱮᱱᱥᱤ ᱛᱟᱠᱚ ᱠᱟᱹᱢᱤ ᱜᱮ ᱦᱩᱭᱩᱜ ᱛᱟᱠᱚᱣᱟ᱾ ᱦᱮᱸ᱾ ᱟᱨ ᱱᱚᱜᱼᱚᱭ ᱡᱮ ᱯᱮᱭᱟ ᱠᱟᱹᱢᱤ, ᱚᱱᱟ ᱥᱟᱶᱛᱮ ᱱᱚᱛᱮ ᱪᱟᱥ ᱠᱟᱹᱢᱤ, ᱱᱚᱛᱮ ᱜᱷᱟᱨᱚᱸᱡᱽ, ᱢᱟᱱᱮ ᱱᱚᱣᱟ ᱨᱮ ᱥᱚᱢᱚᱭ ᱫᱚ ᱡᱟᱦᱟᱸ ᱞᱮᱠᱟ ᱛᱮᱜᱮᱢ ᱩᱰᱩᱝ ᱫᱟᱲᱮᱭᱟᱜ ᱠᱟᱱᱟ᱾ ᱦᱮᱸ᱾ ᱱᱚᱜᱼᱚᱭ ᱡᱮ ᱱᱩᱱᱟᱹᱜ ᱜᱟᱱ ᱠᱟᱹᱢᱤ, ᱚᱲᱟᱜ ᱦᱚᱲᱟᱜ ᱪᱮᱫ ᱞᱮᱠᱟ ᱜᱚᱲᱚ ᱥᱚᱯᱚᱦᱚᱫ ᱮᱢ ᱧᱟᱢ ᱮᱫᱟ? ᱵᱟ, ᱵᱟᱹᱦᱩ ᱜᱚᱲᱚᱣᱟᱹᱧᱟᱭ, ᱢᱟᱴᱷ ᱠᱟᱹᱢᱤ ᱦᱚᱸᱭ ᱜᱚᱲᱚᱣᱟᱹᱧᱟᱭ᱾ ᱢᱟᱴᱷ ᱠᱟᱹᱢᱤ ᱫᱚ ᱩᱱᱤᱜᱮ ᱯᱨᱟᱭ ᱜᱮ ᱥᱮ ᱟᱡ ᱜᱮ ᱠᱚᱨᱟᱣ ᱜᱮᱭᱟᱭ᱾ ᱟᱪᱪᱷᱟ᱾ ᱤᱧ ᱫᱚ ᱠᱟᱹᱴᱤᱡ ᱢᱟᱡᱷᱮ ᱢᱟᱡᱷᱮ ᱴᱟᱭᱤᱢ ᱤᱧ ᱮᱢ ᱜᱮᱭᱟ᱾ ᱠᱤᱱᱛᱩ ᱟᱨ ᱥᱚᱵ ᱥᱚᱢᱚᱭ ᱴᱟᱭᱤᱢ ᱵᱟᱝ ᱦᱩᱭᱩᱜ ᱛᱤᱧᱟᱹ, ᱤᱧᱟᱹᱜ ᱫᱚ ᱥᱤᱧ ᱧᱤᱫᱟᱹ ᱠᱳᱱᱳ ᱴᱷᱤᱠ ᱵᱟᱹᱱᱩᱜ ᱛᱤᱧᱟᱹ᱾ ᱡᱟᱦᱟᱸᱭ ᱡᱟᱦᱟᱸ ᱛᱤᱨᱮᱜᱮ ᱠᱚ ᱦᱚᱦᱚᱣᱟᱹᱧᱟ, ᱪᱟᱞᱟᱜ ᱜᱮ ᱦᱩᱭᱩᱜ ᱛᱤᱧᱟᱹ᱾ ᱞᱟᱹᱭᱟ ᱠᱚ ᱦᱚᱲ ᱥᱟᱞᱟᱜ ᱥᱟᱹᱜᱟᱹᱭ ᱦᱚᱸ ᱵᱮᱥ ᱴᱷᱤᱠ ᱫᱚᱦᱚ ᱦᱩᱭᱩᱜᱼᱟ, ᱵᱷᱟᱜᱮ ᱴᱷᱤᱠ ᱨᱚᱯᱚᱲ ᱵᱷᱟᱜᱮ ᱦᱚᱸ ᱛᱟᱦᱮᱱᱟ᱾ ᱵᱮᱵᱽᱥᱟ ᱞᱟᱭᱤᱱ ᱨᱮ ᱦᱚᱲ ᱡᱟᱦᱟᱸᱭ ᱛᱟᱦᱮᱱᱟᱭ, ᱦᱚᱲ ᱥᱟᱞᱟᱜ ᱦᱚᱸ ᱢᱟᱱᱮ ᱴᱷᱟᱹᱣᱠᱟᱹᱭᱮᱭᱟ ᱠᱚ, ᱠᱩᱥᱤᱭᱟᱭᱟ ᱠᱚ, ᱢᱟᱱᱮ ᱟᱹᱰᱤ ᱦᱚᱲ ᱥᱟᱞᱟᱜ ᱥᱚᱢᱯᱚᱨᱠᱚ ᱦᱚᱸ ᱵᱷᱟᱜᱮ ᱛᱟᱦᱮᱱ ᱛᱟᱭᱟ᱾ ᱚᱱᱟ ᱵᱮᱵᱽᱥᱟ ᱞᱟᱭᱤᱱ ᱡᱩᱫᱤ ᱡᱟᱦᱟᱸᱭ ᱛᱟᱦᱮᱱᱟᱭ᱾ ᱱᱚᱜᱼᱚᱭ ᱡᱮ ᱥᱟᱭᱠᱮᱞ ᱨᱮᱱᱟᱜ ᱥᱮ ᱜᱟᱹᱰᱤ ᱨᱮᱱᱟᱜ ᱡᱟᱦᱟᱸ ᱯᱟᱨᱴᱥ ᱠᱚ ᱦᱩᱭᱩᱜ, ᱚᱱᱟ ᱫᱚ ᱟᱢ ᱚᱠᱟ ᱠᱷᱚᱱᱮᱢ ᱠᱤᱨᱤᱧ ᱟᱹᱜᱩᱭᱟ? ᱱᱤᱛᱚᱜ ᱫᱚ ᱜᱟᱹᱰᱤ ᱨᱮᱱᱟᱜ, ᱥᱟᱭᱠᱮᱞ ᱨᱮᱱᱟᱜ ᱥᱚᱫᱚᱨ ᱵᱟᱡᱟᱨ ᱫᱚ ᱜᱳᱣᱟᱞᱛᱳᱲ ᱠᱷᱚᱱᱟᱜ᱾ ᱟᱪᱪᱷᱟ᱾ ᱚᱸᱰᱮ ᱜᱮ ᱥᱩᱨ ᱜᱮᱭᱟ ᱛᱚ᱾ ᱟᱨ ᱚᱸᱰᱮ ᱠᱷᱚᱱ ᱠᱤᱨᱤᱧ ᱞᱮᱠᱷᱟᱱ ᱢᱚᱴᱟᱢᱩᱴᱤ ᱚᱱᱟ ᱛᱮᱜᱮ ᱤᱱᱠᱟᱢ ᱦᱩᱭᱩᱜᱼᱟ, ᱦᱮᱸ᱾ ᱞᱟᱵᱷ ᱫᱚ ᱦᱩᱭᱩᱜ ᱠᱟᱱ ᱛᱟᱢᱟ᱾ ᱟᱨ ᱵᱟᱭᱤᱠ ᱨᱮᱱᱟᱜ ᱯᱟᱨᱴᱥ ᱫᱚ ᱮᱠᱷᱚᱱ ᱦᱟᱯᱮ ᱱᱚᱜᱼᱚᱭ ᱠᱳᱞᱠᱟᱛᱟ ᱢᱚᱞᱞᱤᱠ ᱵᱟᱡᱟᱨ ᱠᱷᱚᱱ ᱜᱤᱧ ᱥᱚᱫᱟ ᱟᱹᱜᱩᱭᱮᱫᱟ᱾ ᱟᱪᱪᱷᱟ, ᱱᱚᱰᱮ ᱠᱳᱞᱠᱟᱛᱟ ᱠᱷᱚᱱ? ᱦᱮᱸ᱾ ᱟᱪᱪᱷᱟ᱾ ᱱᱚᱰᱮ ᱠᱷᱚᱱ ᱤᱫᱤ ᱞᱮᱠᱷᱟᱱ ᱫᱚ ᱵᱷᱟᱜᱮ ᱯᱨᱚᱯᱷᱤᱴ ᱧᱟᱢᱚᱜᱼᱟ᱾ ᱟᱨ ᱚᱱᱠᱟᱱᱟᱜ ᱡᱟᱦᱟᱸ ᱜᱟᱹᱰᱤ ᱦᱩᱭᱩᱜ ᱥᱮ ᱥᱟᱭᱠᱮᱞ ᱨᱤᱯᱮᱭᱟᱨᱤᱝ ᱨᱮᱱᱟᱜ ᱡᱟᱦᱟᱸ ᱯᱟᱨᱴᱥ ᱠᱚ ᱦᱩᱭᱩᱜ, ᱚᱱᱟ ᱠᱤ ᱟᱢᱟᱜ ᱛᱟᱭᱚᱢ ᱫᱟᱨᱟᱢ ᱨᱮᱱᱟᱜ ᱚᱱᱠᱟᱱᱟᱜ ᱡᱟᱦᱟᱱ ᱦᱩᱫᱤᱥ ᱢᱮᱱᱟᱜ ᱛᱟᱢᱟ ᱡᱮ ᱵᱟᱝ ᱥᱟᱭᱠᱮᱞ ᱦᱚᱸ ᱱᱚᱝᱠᱟᱧ ᱫᱚᱦᱚᱭᱟ ᱵᱟ ᱜᱟᱹᱰᱤ ᱨᱮᱱᱟᱜ ᱦᱚᱸ ᱱᱚᱝᱠᱟ ᱡᱟᱦᱟᱸ ᱟᱫᱚ ᱤᱧ ᱴᱷᱮᱱ ᱫᱚ ᱞᱟᱹᱴᱩ ᱯᱟᱨᱴᱥ ᱠᱚ ᱚᱱᱟ ᱠᱚᱧ ᱫᱚᱦᱚᱭᱟ? ᱥᱟᱭᱠᱮᱞ ᱥᱟᱨᱟᱣ ᱛᱮᱜᱮ ᱢᱟᱱᱮ 2ᱴᱟ 3ᱴᱟ ᱵᱟᱡᱟᱜ ᱠᱟᱱᱟ᱾ ᱥᱚᱢᱚᱭ ᱵᱟᱝ ᱧᱟᱢᱚᱜ ᱠᱟᱱᱟ᱾ ᱥᱚᱢᱚᱭ ᱵᱟᱝ ᱧᱟᱢᱚᱜ ᱠᱟᱱᱟ ᱱᱚᱣᱟ ᱛᱮᱜᱮ᱾ ᱟᱫᱚ ᱱᱚᱣᱟ ᱛᱮᱜᱮ ᱟᱢ ᱫᱚ ᱱᱤᱛᱚᱜ ᱵᱮᱥ ᱜᱮ ᱢᱮᱱᱟᱜᱼᱟ? ᱵᱷᱟᱜᱮ ᱦᱮᱱᱟᱹᱧᱟ᱾ ᱦᱮᱸ, ᱛᱟᱭᱚᱢ ᱫᱟᱨᱟᱢ ᱨᱮᱱᱟᱜ ᱪᱤᱱᱛᱟᱹ ᱵᱷᱟᱵᱽᱱᱟ ᱫᱚ ᱚᱱᱠᱟ ᱫᱚ ᱟᱹᱣᱨᱤ᱾ ᱴᱟᱭᱤᱢ ᱚᱦᱚᱧ ᱢᱮᱱᱴᱮᱱ ᱠᱮᱭᱟ᱾ ᱤᱱᱟᱹ ᱞᱟᱹᱜᱤᱫ ᱦᱚᱲ ᱦᱚᱸ ᱟᱨᱦᱚᱸ ᱡᱟᱹᱥᱛᱤ ᱠᱚ ᱞᱟᱜᱟᱜᱼᱟ᱾ ᱟᱨᱦᱚᱸ ᱠᱚ ᱞᱟᱜᱟᱜᱼᱟ ᱦᱚᱲ᱾ ᱚᱱᱠᱟᱱ ᱦᱚᱲ ᱦᱚᱸ ᱧᱟᱢ ᱫᱚᱨᱠᱟᱨᱟ, ᱡᱟᱦᱟᱸᱭ ᱱᱚᱣᱟ ᱟᱢ ᱥᱟᱞᱟᱜ ᱜᱚᱲᱚ ᱠᱟᱹᱢᱤ ᱨᱮᱠᱚ ᱞᱟᱜᱟᱣ ᱫᱟᱲᱮᱭᱟᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱡᱮ ᱱᱚᱜᱼᱚᱭ ᱢᱤᱫᱴᱟᱝ ᱦᱩᱰᱤᱧ ᱢᱟᱪᱷᱟ ᱯᱩᱸᱡᱤ ᱟᱛᱮ ᱱᱚᱝᱠᱟᱱᱟᱜ ᱠᱟᱹᱢᱤ ᱨᱮᱢ ᱟᱬᱜᱚ ᱞᱮᱱᱟ ᱟᱨ ᱱᱤᱛᱚᱜ ᱱᱚᱣᱟ ᱠᱷᱚᱱ ᱜᱮ ᱟᱢ ᱟᱢᱟᱜ ᱫᱚᱠᱟᱱ ᱦᱚᱸ ᱟᱨᱦᱚᱸ ᱱᱚᱝᱠᱟ ᱞᱟᱹᱴᱩ ᱥᱟᱺᱦᱤᱡ ᱮᱢ ᱛᱮᱭᱟᱨ ᱫᱟᱲᱮᱭᱟᱜᱼᱟ, ᱚᱱᱟ ᱦᱚᱸ ᱟᱥ ᱛᱟᱦᱮᱱ ᱠᱟᱱᱟ᱾ ᱞᱟᱦᱟ ᱠᱷᱚᱱ ᱫᱚ ᱟᱹᱰᱤ ᱢᱟᱨᱟᱝ ᱠᱟᱹᱫᱟᱹᱧ ᱫᱚᱠᱟᱱ ᱫᱚ᱾ ᱞᱟᱦᱟ ᱫᱚ ᱦᱚᱯᱚᱱ ᱦᱚᱯᱚᱱ ᱦᱟᱥᱟ ᱚᱲᱟᱜ ᱨᱮᱱᱟᱜ ᱛᱟᱦᱮᱸ ᱞᱮᱱ ᱛᱤᱧᱟᱹ᱾ ᱟᱪᱪᱷᱟ᱾ ᱱᱤᱛᱚᱜ ᱫᱚ ᱠᱟᱹᱴᱤᱡ ᱟᱹᱰᱤ ᱢᱟᱨᱟᱝ ᱠᱟᱱ ᱛᱤᱧᱟᱹ ᱟᱨ ᱡᱤᱱᱤᱥ ᱯᱟᱹᱛᱤ ᱦᱚᱸ ᱟᱹᱰᱤ ᱠᱤᱪᱷᱩ ᱜᱤᱧ ᱟᱬᱜᱚ ᱟᱠᱟᱫᱟ᱾ ᱟᱪᱪᱷᱟ᱾ ᱱᱚᱜᱼᱚᱭ ᱡᱮᱢᱚᱱ ᱵᱟᱯᱞᱟ ᱚᱲᱟᱜ, ᱵᱷᱟᱸᱰᱟᱱ ᱚᱲᱟᱜ ᱡᱟᱦᱟᱱᱟᱜ ᱜᱮ ᱦᱩᱭᱩᱜ ᱛᱟᱠᱚᱣᱟ, ᱚᱱᱟ ᱪᱩᱞᱦᱟᱹ ᱞᱟᱜᱟᱜᱼᱟ ᱡᱟᱦᱟᱸ, ᱦᱮᱸ, ᱦᱮᱸ᱾ ᱚᱱᱟ ᱦᱚᱸ ᱵᱷᱟᱲᱟᱧ ᱮᱢᱟ ᱠᱚᱜᱮᱭᱟ᱾ ᱟᱪᱪᱷᱟ᱾ ᱟᱨ ᱡᱩᱫᱤ ᱡᱟᱦᱟᱸᱭ ᱡᱩᱫᱤ ᱜᱮᱥ ᱮ ᱞᱟᱹᱭᱟ, ᱜᱮᱥ ᱠᱚᱦᱚᱸ ᱵᱷᱟᱲᱟᱧ ᱮᱢᱚᱜ ᱜᱮᱭᱟ, ᱡᱩᱫᱤ ᱞᱟᱹᱭ ᱠᱷᱟᱱᱮ, ᱛᱟᱦᱞᱮ ᱚᱱᱛᱮ ᱛᱮᱦᱚᱸ ᱤᱱᱠᱟᱢ ᱦᱤᱡᱩᱜ ᱜᱮᱭᱟ᱾ ᱱᱚᱣᱟ ᱠᱚᱦᱚᱸ ᱟᱢ ᱵᱷᱟᱲᱟ ᱞᱮᱠᱟᱛᱮᱢ ᱮᱢᱟ ᱠᱚ ᱠᱟᱱᱟ᱾ ᱦᱮᱸ᱾ ᱥᱩᱨ ᱥᱩᱯᱩᱨ ᱨᱮ ᱱᱚᱝᱠᱟᱱ ᱫᱚᱠᱟᱱ ᱠᱚ ᱵᱟᱹᱱᱩᱜ ᱟᱠᱟᱫᱟ᱾ ᱟᱫᱚ ᱢᱚᱱᱮ ᱢᱮ ᱡᱟᱦᱟᱸᱭᱟᱜ ᱱᱚᱝᱠᱟᱱ ᱥᱟᱭᱠᱮᱞ ᱠᱚ ᱥᱮ ᱢᱚᱴᱚᱨ ᱥᱟᱭᱠᱮᱞ ᱠᱚ ᱛᱟᱞᱟ ᱨᱟᱥᱛᱟ ᱨᱮ ᱵᱟᱹᱲᱤᱡ ᱮᱱ ᱛᱟᱠᱚᱣᱟ, ᱩᱱᱠᱩ ᱞᱟᱹᱜᱤᱫ? ᱩᱱᱠᱩ ᱞᱟᱹᱜᱤᱫ ᱦᱚᱸ ᱪᱟᱞᱟᱜ ᱜᱤᱭᱟᱹᱧ ᱡᱟᱦᱟᱸ ᱠᱚᱨᱮ ᱵᱟᱹᱲᱤᱡᱚᱜᱼᱟ᱾ ᱯᱷᱳᱱ ᱱᱟᱢᱵᱟᱨ ᱡᱟᱦᱟᱸ ᱠᱷᱚᱱ ᱜᱮᱠᱚ ᱦᱟᱛᱟᱣ ᱛᱤᱧ ᱜᱮᱭᱟ᱾ ᱪᱟᱞᱟᱣ ᱠᱟᱛᱮ ᱤᱧ ᱵᱟᱜᱟᱣ ᱦᱚᱴᱚ ᱠᱟᱛᱟ ᱜᱮᱭᱟ, ᱵᱷᱟᱜᱮ ᱜᱮᱠᱚ ᱞᱟᱹᱭᱟ᱾ ᱩᱱᱠᱩ ᱴᱷᱮᱱ ᱪᱟᱞᱟᱣ ᱠᱟᱛᱮ ᱦᱮᱸ, ᱡᱟᱦᱟᱸ 2-5 ᱠᱤᱞᱳᱢᱤᱴᱟᱨ ᱢᱚᱫᱽᱫᱷᱮ ᱨᱮᱫᱚ ᱥᱟᱨᱵᱷᱤᱥ ᱤᱧ ᱮᱢᱟ ᱠᱚᱜᱮᱭᱟ᱾ ᱟᱪᱪᱷᱟ᱾ ᱛᱟᱯᱚᱨᱮ ᱛᱚ ᱵᱟᱹᱠᱤ ᱫᱚ ᱟᱫᱚ ᱦᱟᱱᱛᱮ ᱫᱚ ᱮᱴᱟᱜ ᱫᱚᱠᱟᱱ ᱠᱚᱠᱚ ᱧᱟᱢ ᱜᱮᱭᱟ᱾ ᱵᱟᱹᱠᱤ ᱵᱤᱨ ᱡᱟᱦᱟᱸ ᱛᱤᱨᱮᱜᱮ ᱠᱚ ᱯᱷᱳᱱᱤᱧᱟ, ᱩᱱ ᱨᱮᱜᱮ ᱚᱲᱟᱜ ᱨᱮ ᱪᱟᱞᱟᱣ ᱠᱟᱛᱮ ᱦᱚᱸᱧ ᱥᱟᱨᱟᱣ ᱠᱟᱛᱟ ᱠᱚᱣᱟ᱾ ᱩᱱᱠᱩ ᱴᱷᱮᱱ ᱪᱟᱞᱟᱣ ᱠᱟᱛᱮ ᱱᱚᱜᱼᱚᱭ ᱡᱮ ᱟᱢ ᱜᱚᱲᱚ ᱮᱢ, ᱥᱮ ᱡᱟᱦᱟᱸ ᱛᱟᱞᱟ ᱨᱟᱥᱛᱟ ᱨᱮᱠᱚ ᱱᱚᱝᱠᱟ ᱵᱟᱭᱤᱠ ᱠᱚ ᱵᱟᱹᱲᱤᱡ ᱟᱠᱟᱱ ᱛᱟᱠᱚᱣᱟ, ᱚᱸᱰᱮ ᱪᱟᱞᱟᱣ ᱠᱟᱛᱮ ᱚᱱᱟ ᱜᱟᱹᱰᱤ ᱴᱷᱤᱠ ᱠᱟᱜ᱾ ᱟᱫᱚ ᱱᱚᱣᱟ ᱛᱮ ᱡᱟᱦᱟᱸ ᱠᱟᱹᱣᱰᱤ ᱛᱚ ᱢᱤᱫᱴᱟᱝ ᱩᱯᱟᱨᱡᱚᱱ ᱫᱚ ᱦᱩᱭᱩᱜ ᱠᱟᱱ ᱜᱮᱭᱟ, ᱢᱮᱱᱠᱷᱟᱱ ᱩᱱᱠᱩ ᱴᱷᱮᱱ ᱠᱷᱚᱱ ᱚᱱᱠᱟᱱ ᱡᱟᱦᱟᱱᱟᱜ ᱥᱟᱨᱦᱟᱣ ᱠᱟᱛᱷᱟ ᱠᱚᱢ ᱟᱸᱡᱚᱢ ᱵᱟᱲᱟ ᱟᱠᱟᱫᱟ? ᱥᱟᱨᱦᱟᱣ ᱫᱚᱠᱚ ᱥᱟᱨᱦᱟᱣᱤᱧ ᱜᱮᱭᱟ, ᱛᱟᱨᱯᱚᱨᱮ ᱵᱤᱥᱥᱟᱹᱥ ᱦᱚᱸᱠᱚ ᱵᱤᱥᱥᱟᱹᱥᱤᱧᱟ, ᱞᱟᱹᱭᱟ ᱠᱚ, "ᱵᱟᱝ, ᱱᱩᱭ ᱯᱷᱳᱱᱟᱭ ᱢᱮ, ᱡᱟᱦᱟᱸ ᱛᱤᱨᱮᱜᱮ ᱧᱩᱛ ᱧᱤᱫᱟᱹ ᱡᱟᱦᱟᱸ ᱨᱮᱜᱮ ᱠᱚ ᱚᱥᱩᱵᱤᱫᱷᱟᱜᱼᱟ, ᱱᱩᱭ ᱯᱷᱳᱱᱟᱭ ᱠᱷᱟᱱ ᱜᱮ ᱦᱩᱭᱩᱜᱼᱟ᱾" ᱟᱢ ᱫᱚ ᱥᱚᱸᱜᱮ ᱥᱚᱸᱜᱮ ᱛᱮᱢ ᱪᱟᱞᱟᱜᱼᱟ ᱯᱷᱳᱱ ᱞᱮᱠᱷᱟᱱ ᱜᱮ? ᱦᱮᱸ᱾ ᱦᱚᱭᱛᱚ ᱠᱟᱹᱢᱤ ᱨᱮ ᱡᱩᱫᱤ ᱵᱮᱥᱛᱚ ᱨᱤᱧ ᱛᱟᱦᱮᱱᱟ, ᱠᱟᱹᱴᱤᱡ ᱯᱚᱨᱮ ᱜᱤᱧ ᱪᱟᱞᱟᱜᱼᱟ᱾ ᱱᱚᱜᱼᱚᱭ ᱡᱮ ᱢᱤᱫᱴᱟᱝ ᱟᱢ ᱦᱚᱲ ᱴᱷᱮᱱ ᱪᱟᱞᱟᱣ ᱠᱟᱛᱮᱫ ᱟᱢᱮᱢ ᱠᱟᱹᱢᱤ ᱦᱚᱴᱚ ᱠᱟᱜ ᱠᱟᱱᱟ, ᱦᱚᱲ ᱥᱟᱨᱦᱟᱣ ᱮᱢ ᱠᱟᱱᱟ ᱠᱚ, ᱱᱚᱣᱟ ᱫᱚ ᱟᱢ ᱪᱮᱫ ᱞᱮᱠᱟᱢ ᱢᱚᱱᱮᱭᱟ? ᱤᱧ ᱫᱚ ᱵᱷᱟᱜᱮ ᱜᱤᱧ ᱢᱚᱱᱮᱭᱟ ᱛᱚ᱾ ᱪᱮᱫ ᱞᱮᱠᱟ ᱟᱢᱟᱜ ᱢᱚᱱᱮ ᱨᱮ ᱪᱮᱫ ᱞᱮᱠᱟ ᱟᱹᱭᱠᱟᱹᱣ ᱦᱤᱡᱩᱜᱼᱟ? ᱢᱚᱱᱮ ᱨᱮ ᱵᱚᱞᱛᱮ ᱢᱤᱫ ᱦᱚᱲ ᱡᱩᱫᱤᱢ ᱩᱯᱚᱠᱟᱨᱮᱭᱟ, ᱢᱤᱫᱴᱟᱝ ᱱᱤᱡᱮ ᱴᱷᱮᱱ ᱪᱤᱠᱟ ᱢᱟᱱᱮ ᱵᱷᱟᱜᱮ ᱜᱮ ᱵᱩᱡᱷᱟᱹᱜᱼᱟ ᱟᱨᱠᱤ᱾ ᱚᱱᱠᱟᱱ ᱡᱟᱦᱟᱱᱟᱜ ᱜᱷᱚᱴᱚᱱᱟ ᱠᱚ ᱜᱷᱚᱴᱟᱣ ᱠᱟᱱᱟ, ᱡᱟᱦᱟᱸᱭ ᱦᱚᱭᱛᱳ ᱟᱢᱮ ᱯᱷᱳᱱ ᱠᱟᱛᱮ ᱮ ᱦᱚᱦᱚᱣᱟᱫ ᱢᱮᱭᱟ, ᱜᱟᱹᱰᱤᱢ ᱴᱷᱤᱠ ᱠᱮᱫᱟ, ᱢᱮᱱᱠᱷᱟᱱ ᱯᱩᱭᱥᱟᱹ ᱵᱟᱭ ᱮᱢᱟᱫ ᱢᱮᱭᱟ? ᱵᱟᱝ, ᱯᱚᱭᱥᱟ ᱫᱚ ᱥᱚᱸᱜᱮ ᱛᱮ ᱵᱟᱭ ᱮᱢᱚᱜ ᱨᱮᱦᱚᱸ, ᱦᱚᱲ ᱡᱩᱫᱤ ᱚᱥᱩᱵᱤᱫᱷᱟ ᱨᱮ ᱛᱟᱦᱮᱱᱟᱭ, ᱵᱟᱝ ᱦᱚᱸ ᱮᱢᱟᱢᱟᱭ᱾ ᱚᱱᱠᱟ ᱦᱚᱸ ᱦᱩᱭ ᱠᱟᱱᱟ ᱡᱮ ᱵᱟᱭᱨᱮ ᱠᱚᱨᱮᱱ ᱦᱚᱭᱛᱳ ᱯᱚᱭᱥᱟ ᱦᱚᱸ ᱵᱟᱝ ᱛᱟᱦᱮᱸ ᱠᱟᱱ ᱛᱟᱠᱚᱣᱟ, ᱟᱫᱚ ᱠᱚ ᱢᱮᱱ ᱠᱟᱣᱫᱤᱧᱟ ᱡᱮ ᱯᱷᱳᱱ ᱯᱮ ᱨᱮ ᱠᱳᱞ ᱟᱢᱟᱞᱮ᱾ ᱟᱪᱪᱷᱟ᱾ ᱚᱱᱠᱟ ᱦᱚᱸᱧ ᱠᱚᱨᱟᱣ ᱟᱠᱟᱫ ᱠᱚᱣᱟ, ᱵᱟᱝ ᱫᱚ ᱵᱟᱝ᱾ ᱟᱨ ᱚᱱᱠᱟ ᱠᱟᱛᱮ ᱟᱢ ᱫᱚ ᱠᱟᱹᱢᱤ ᱫᱚᱢ ᱠᱟᱹᱢᱤ ᱦᱚᱴᱚ ᱠᱟᱫᱟ, ᱵᱟᱝ ᱫᱚ ᱵᱟᱢ? ᱵᱟᱝ ᱫᱚ ᱵᱟᱹᱧ ᱢᱮᱱ ᱠᱟᱜ ᱠᱚᱣᱟ ᱚᱠᱚᱭ ᱦᱚᱸ᱾ ᱱᱚᱰᱮ ᱧᱮᱞ ᱟᱠᱟᱱᱟ ᱡᱮ ᱥᱚᱨᱠᱟᱨ ᱯᱟᱦᱴᱟ ᱠᱷᱚᱱ ᱦᱚᱸ ᱱᱚᱝᱠᱟᱱᱟᱜ ᱦᱩᱰᱤᱧ ᱦᱩᱰᱤᱧ ᱡᱟᱦᱟᱸ ᱵᱮᱵᱽᱥᱟ ᱠᱚ ᱢᱮᱱᱟᱜ ᱟᱠᱟᱫᱟ ᱥᱮ ᱟᱨᱦᱚᱸ ᱮᱴᱟᱜ ᱮᱴᱟᱜ ᱠᱟᱹᱢᱤ ᱠᱚ ᱞᱟᱹᱜᱤᱫ ᱥᱚᱨᱠᱟᱨ ᱯᱟᱦᱴᱟ ᱠᱷᱚᱱ ᱟᱹᱰᱤ ᱨᱚᱠᱚᱢ ᱯᱨᱚᱠᱚᱞᱯᱚ ᱠᱚ ᱢᱮᱱᱟᱜ ᱟᱠᱟᱫᱟ᱾ ᱱᱚᱝᱠᱟᱱᱟᱜ ᱞᱳᱱ ᱠᱚᱦᱚᱸ ᱟᱸᱡᱚᱢ ᱫᱩᱧ ᱟᱸᱡᱚᱢ ᱟᱠᱟᱫᱟ, ᱠᱤᱱᱛᱩ ᱚᱠᱟᱨᱮ ᱡᱳᱜᱟᱡᱳᱜᱽ ᱦᱩᱭᱩᱜᱼᱟ ᱚᱱᱟ ᱠᱚᱫᱚ ᱵᱟᱹᱧ ᱵᱟᱲᱟᱭᱟ᱾ ᱟᱫᱚ ᱥᱚᱨᱠᱟᱨ ᱯᱟᱦᱴᱟ ᱠᱷᱚᱱ ᱱᱚᱝᱠᱟᱱᱟᱜ ᱡᱟᱦᱟᱱ ᱥᱩᱡᱳᱜᱽ ᱥᱩᱵᱤᱫᱷᱟ ᱠᱚᱫᱚ ᱱᱤᱛᱚᱜ ᱦᱚᱸ ᱟᱹᱣᱨᱤ? ᱟᱹᱣᱨᱤᱧ ᱧᱟᱢᱟ᱾ ᱚᱱᱟᱧ ᱧᱟᱢ ᱞᱮᱠᱷᱟᱱ ᱟᱨᱦᱚᱸ ᱫᱚᱠᱟᱱ ᱫᱟᱹᱱᱤ ᱵᱚᱲᱚᱜ ᱛᱤᱧᱟ᱾ ᱟᱨᱦᱚᱸ ᱟᱹᱰᱤ ᱠᱤᱪᱷᱩᱧ ᱫᱚᱦᱚ ᱫᱟᱲᱮᱭᱟᱜᱼᱟ᱾ ᱦᱮᱸ᱾ ᱱᱚᱰᱮ ᱞᱟᱹᱭᱟᱵᱚᱱ ᱢᱮ ᱡᱮ ᱱᱚᱜᱼᱚᱭ ᱡᱮ ᱱᱚᱣᱟ ᱵᱮᱵᱽᱥᱟ ᱨᱮ ᱟᱬᱜᱚ ᱚᱠᱛᱮ ᱡᱟᱦᱟᱱ ᱚᱱᱠᱟᱱ ᱦᱚᱲᱟᱜ ᱜᱚᱲᱚ ᱥᱚᱯᱚᱦᱚᱫ ᱠᱚᱢ ᱧᱟᱢ ᱞᱮᱫᱟ ᱥᱮ ᱚᱠᱚᱭ ᱠᱚᱣᱟᱜ ᱩᱫᱽᱜᱟᱹᱣ ᱮᱢ ᱧᱟᱢ ᱞᱮᱫᱟ ᱡᱮ ᱵᱟᱝ ᱴᱷᱤᱠ ᱜᱮᱭᱟ ᱱᱚᱣᱟ ᱡᱟᱦᱟᱱᱟᱜ ᱢᱤᱫᱴᱟᱝ ᱠᱟᱹᱢᱤ ᱠᱟᱛᱮ? ᱜᱚᱲᱚ ᱥᱚᱯᱚᱦᱚᱫ ᱫᱚ ᱚᱠᱚᱭᱟᱜ ᱦᱚᱸ ᱵᱟᱹᱧ ᱧᱟᱢ ᱞᱮᱫᱟ᱾ ᱛᱚᱵᱮ ᱤᱧ ᱵᱟᱹᱦᱩ ᱜᱮ ᱜᱚᱲᱚ ᱟᱹᱫᱤᱧ ᱛᱟᱦᱮᱸᱜ ᱮ᱾ ᱟᱪᱪᱷᱟ᱾ ᱩᱱᱤ ᱢᱟᱱᱮ ᱜᱚᱲᱚ ᱥᱚᱯᱚᱦᱚᱫ ᱮ ᱮᱢᱟᱫᱤᱧ ᱛᱟᱦᱮᱸᱜ ᱮ᱾ ᱟᱪᱪᱷᱟ᱾ ᱛᱟᱦᱞᱮ ᱚᱲᱟᱜ ᱦᱚᱲᱟᱜ ᱜᱚᱲᱚ ᱛᱮᱜᱮ ᱱᱤᱛᱚᱜ ᱫᱚ ᱱᱚᱣᱟ ᱠᱟᱹᱢᱤ ᱵᱮᱥ ᱴᱷᱤᱠ ᱜᱮ ᱪᱟᱞᱟᱜ ᱠᱟᱱ ᱛᱟᱢᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱵᱟᱹᱵᱩ ᱪᱤᱨᱚᱧᱡᱤᱛ᱾ ᱱᱤᱛᱚᱜ ᱞᱟᱹᱭ ᱟᱵᱚᱱ ᱢᱮ ᱡᱮ ᱱᱚᱜᱼᱚᱭ ᱱᱚᱝᱠᱟᱱᱟᱜ ᱵᱮᱵᱽᱥᱟ ᱨᱮ ᱟᱬᱜᱚᱱ ᱦᱩᱭᱩᱜ, ᱪᱟᱦᱮ ᱥᱟᱭᱠᱮᱞ ᱨᱤᱯᱮᱭᱟᱨᱤᱝ ᱦᱩᱭᱩᱜ, ᱪᱟᱦᱮ ᱡᱟᱦᱟᱱ ᱢᱩᱫᱤᱠᱷᱟᱱᱟ ᱫᱚᱠᱟᱱ ᱜᱮ ᱦᱩᱭᱩᱜ ᱥᱮ ᱜᱮᱸᱫᱟᱜ ᱫᱚᱠᱟᱱ ᱜᱮ ᱦᱩᱭᱩᱜ, ᱡᱮᱠᱳᱱᱳ ᱵᱮᱵᱽᱥᱟ, ᱦᱟᱛᱮᱨ ᱵᱮᱵᱽᱥᱟ ᱡᱟᱦᱟᱸᱭ ᱜᱮ ᱟᱬᱜᱚᱱᱟᱭ, ᱞᱚᱥ ᱫᱚ ᱵᱟᱹᱱᱩᱜᱼᱟ ᱵᱮᱵᱽᱥᱟ ᱨᱮᱫᱚ᱾ ᱢᱟᱴᱷ ᱠᱟᱹᱢᱤ ᱫᱚ ᱱᱤᱭᱟᱹ ᱫᱷᱟᱣ ᱫᱟᱜ ᱠᱮᱫᱟᱭ, ᱜᱟᱡᱮ ᱵᱚᱱᱱᱟᱭᱮᱱᱟ, ᱱᱚᱥᱴᱚᱭᱮᱱ ᱛᱟᱢᱟ᱾ ᱠᱤᱱᱛᱩ ᱵᱮᱵᱽᱥᱟ ᱨᱮᱫᱚ ᱚᱱᱟ ᱫᱚ ᱵᱟᱝ ᱦᱩᱭᱩᱜ ᱠᱟᱱᱟ᱾ ᱵᱮᱵᱽᱥᱟ ᱨᱮᱫᱚ ᱠᱳᱱᱳ ᱞᱚᱥ ᱫᱚ ᱵᱟᱹᱱᱩᱜᱼᱟ᱾ ᱛᱚ ᱱᱚᱣᱟ ᱵᱟᱵᱚᱛ ᱟᱢᱟᱜ ᱥᱟᱸᱫᱮᱥ ᱫᱚ ᱪᱮᱫ? ᱦᱟᱛᱮᱨ ᱠᱟᱹᱢᱤ ᱡᱟᱦᱟᱸᱭ ᱜᱮ ᱠᱷᱩᱞᱟᱹᱣᱟᱭ, ᱛᱚᱵᱮ ᱤᱱᱠᱟᱢ ᱫᱚ ᱦᱩᱭᱩᱜ ᱛᱟᱭᱟ ᱵᱷᱟᱜᱮ ᱜᱮ᱾ ᱢᱤᱫᱴᱟᱝ ᱵᱮᱵᱽᱥᱟ ᱨᱮ ᱟᱬᱜᱚ ᱞᱟᱹᱜᱤᱫ ᱚᱠᱟ ᱞᱮᱠᱟᱱᱟᱜ ᱪᱤᱱᱛᱟᱹ ᱵᱷᱟᱵᱽᱱᱟ ᱛᱟᱦᱮᱱ ᱦᱩᱭ ᱞᱮᱠ ᱠᱟᱱᱟ, ᱚᱱᱟ ᱠᱟᱹᱴᱤᱡ ᱡᱮ ᱞᱟᱹᱭᱟ᱾ ᱟᱭᱟᱜ ᱱᱤᱡᱮᱨᱟᱜ ᱤᱪᱪᱷᱟᱹ ᱛᱮ ᱡᱩᱫᱤ ᱪᱤᱱᱛᱟᱹ ᱵᱷᱟᱵᱽᱱᱟᱭ ᱡᱮ ᱵᱮᱵᱽᱥᱟᱧ ᱠᱚᱨᱟᱣᱟ, ᱛᱚᱵᱮ ᱠᱚᱨᱟᱣ ᱞᱮᱠᱷᱟᱱ ᱫᱚ ᱞᱚᱥ ᱫᱚ ᱵᱟᱹᱱᱩᱜᱼᱟ, ᱤᱧ ᱞᱟᱹᱭᱟ᱾ ᱡᱟᱦᱟᱱ ᱵᱮᱵᱽᱥᱟ ᱜᱮ᱾ ᱡᱟᱦᱟᱱ ᱵᱮᱵᱽᱥᱟ ᱜᱮ᱾ ᱟᱨ ᱟᱹᱰᱤ ᱠᱚᱢ ᱯᱩᱸᱡᱤ ᱛᱮᱠᱚ ᱟᱬᱜᱚ ᱫᱟᱲᱮᱭᱟᱜᱼᱟ ᱱᱚᱣᱟ ᱠᱚ ᱵᱮᱵᱽᱥᱟ᱾ ᱟᱹᱰᱤ ᱠᱚᱢ ᱯᱩᱸᱡᱤ ᱛᱮ ᱟᱬᱜᱚ ᱞᱮᱠᱷᱟᱱ ᱵᱟᱹᱭ ᱵᱟᱹᱭ ᱛᱮ ᱚᱱᱟ ᱯᱩᱸᱡᱤ ᱠᱷᱚᱱ ᱜᱮ ᱚᱱᱟ ᱯᱩᱸᱡᱤ ᱠᱷᱚᱱ ᱜᱮ ᱟᱹᱰᱤ ᱠᱤᱪᱷᱩ ᱠᱚᱨᱟᱣ ᱫᱟᱲᱮᱭᱟᱜᱼᱟᱢ᱾ ᱟᱹᱰᱤ ᱠᱤᱪᱷᱩᱢ ᱠᱚᱨᱟᱣ ᱫᱟᱲᱮᱭᱟᱜᱼᱟ᱾ ᱟᱹᱰᱤ ᱟᱭᱢᱟ ᱠᱟᱛᱷᱟ ᱵᱚᱱ ᱟᱸᱡᱚᱢ ᱠᱮᱫᱟ ᱵᱟᱹᱵᱩ ᱪᱤᱨᱚᱧᱡᱤᱛ ᱵᱟᱥᱠᱮ ᱴᱷᱮᱱ ᱠᱷᱚᱱ, ᱡᱮ ᱚᱠᱟ ᱞᱮᱠᱟᱨᱮ ᱪᱟᱥ ᱠᱟᱹᱢᱤ ᱵᱮᱜᱚᱨ ᱦᱚᱸ ᱱᱚᱝᱠᱟᱱᱟᱜ ᱦᱩᱰᱤᱧ ᱦᱩᱰᱤᱧ ᱵᱮᱵᱽᱥᱟ ᱨᱮ ᱟᱬᱜᱚ ᱠᱟᱛᱮ ᱟᱯᱱᱮᱛᱮ ᱟᱯᱟᱥᱩᱞᱚᱜ ᱜᱟᱱᱚᱜᱼᱟ᱾ ᱵᱟᱹᱵᱩ ᱪᱤᱨᱚᱧᱡᱤᱛ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱛᱮᱦᱮᱧ ᱨᱮᱱ ᱯᱮᱲᱟ ᱦᱤᱸᱥ ᱨᱮ ᱪᱤᱨᱚᱧᱡᱤᱛ ᱵᱟᱥᱠᱮ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱤᱛᱟᱹᱨᱟᱢ ᱵᱟᱥᱠᱮ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱪᱟᱥ ᱠᱟᱹᱢᱤ ᱨᱮ ᱱᱟᱦᱟᱜ ᱴᱮᱠᱱᱳᱞᱚᱡᱤ ᱨᱮᱭᱟᱜ ᱵᱮᱵᱚᱦᱟᱨ, ᱱᱚᱣᱟ ᱥᱟᱛᱟᱢ ᱵᱟᱵᱚᱛ ᱨᱚᱛᱚᱱ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱛᱟᱞᱟ ᱠᱩᱞᱦᱤ ᱟᱠᱷᱲᱟ ᱛᱟᱞᱟᱛᱮ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾